ᱟᱸᱡᱚᱢᱮᱜᱼᱟ ᱵᱚᱱ ᱞᱮᱛᱟᱲ ᱜᱮ ᱵᱷᱤᱰᱤᱭᱳ ᱪᱮᱛᱟᱱ ᱵᱷᱤᱰᱤᱭᱳ ᱟᱨᱚ ᱵᱮᱱᱟᱜ ᱠᱟᱱ ᱜᱮᱭᱟ, ᱟᱨᱚ ᱦᱚᱲ ᱦᱚᱸ ᱨᱚᱲ ᱥᱟᱱᱟᱭᱮᱫ ᱠᱚᱜᱮᱭᱟ᱾ ᱟᱹᱰᱤ ᱜᱟᱱ ᱜᱮ ᱛᱟᱹᱯᱩᱜ ᱟᱠᱟᱱ ᱫᱟᱯᱟᱞ ᱟᱠᱟᱱ ᱠᱟᱛᱷᱟ ᱠᱚ ᱥᱚᱫᱚᱨᱮᱫ ᱜᱮᱭᱟ᱾ ᱱᱤᱛᱚᱜ ᱴᱤᱵᱷᱤ ᱫᱤᱥᱚᱢ ᱟᱨ ᱥᱟᱶᱛᱟ ᱟᱵᱷᱮᱱ ᱠᱤᱱ ᱛᱩᱢᱟᱹᱞᱮᱜᱼᱟ ᱱᱚᱣᱟ ᱦᱚᱨᱤᱥᱚᱨᱟ ᱟᱹᱛᱩ ᱨᱮᱱᱟᱜ ᱡᱟᱦᱟᱸ ᱵᱷᱤᱛᱤᱨ ᱠᱩᱦᱲᱟᱹ ᱧᱩᱛᱟᱹᱛ ᱨᱮ ᱡᱟᱦᱟᱸ ᱛᱚᱯᱟᱣ ᱟᱠᱟᱱ ᱫᱟᱯᱟᱞ ᱟᱠᱟᱱ ᱠᱟᱛᱷᱟ ᱠᱚ᱾ ᱱᱚᱰᱮ ᱡᱟᱦᱟᱸᱭ ᱢᱤᱫ ᱜᱚᱜᱚᱭ ᱥᱮᱴᱮᱨ ᱟᱠᱟᱱᱟ, ᱱᱩᱭᱟᱜ ᱟᱭᱟᱜ ᱩᱯᱨᱩᱢ ᱵᱚᱱ ᱠᱩᱞᱤᱭᱮᱭᱟ ᱟᱨ ᱵᱚᱱ ᱟᱸᱡᱚᱢ ᱛᱟᱭᱟ ᱟᱭᱟᱜ ᱚᱱᱛᱚᱨ ᱡᱟᱯᱟᱜ ᱨᱮ ᱪᱮᱫ ᱠᱟᱛᱷᱟ ᱚᱱᱠᱟᱱᱟᱜ ᱢᱮᱱᱟᱜᱼᱟ ᱡᱟᱦᱟᱸ ᱨᱚᱲ ᱥᱟᱱᱟᱭᱮ ᱠᱟᱱᱟ᱾ ᱫᱟᱹᱭ, ᱟᱢᱟᱜ ᱧᱩᱛᱩᱢ ᱯᱳᱭᱞᱳ ᱞᱟᱹᱭ ᱛᱟᱢ᱾ ᱤᱧᱟᱹᱜ ᱧᱩᱛᱩᱢ ᱞᱚᱠᱠᱷᱤ ᱢᱟᱨᱰᱤ᱾ ᱦᱮᱸ᱾ ᱵᱚᱞᱮ ᱪᱮᱫ ᱮᱢ ᱞᱟᱹᱭᱟ ᱫᱤᱥᱚᱢ ᱦᱚᱲ ᱛᱟᱞᱟᱨᱮ? ᱪᱮᱫ ᱤᱧ ᱞᱟᱹᱭᱟ, ᱚᱱᱟ ᱜᱮᱛᱚ ᱫᱤᱠᱩ ᱯᱩᱥᱤ ᱴᱷᱮᱱ ᱢᱟ ᱵᱟᱹᱧ ᱞᱟᱹᱭ ᱫᱟᱲᱮᱭᱟᱜ ᱠᱟᱱ ᱞᱟᱡᱟᱣ ᱛᱮ᱾ ᱤᱧ ᱨᱮᱱ ᱵᱟᱵᱟ ᱦᱚᱲ ᱫᱚᱭ ᱢᱟᱹᱡᱷᱤ ᱠᱟᱱᱟ, ᱟᱹᱞᱤᱧ ᱫᱚ ᱱᱚᱣᱟ ᱜᱷᱚᱴᱚᱱᱟ ᱵᱟᱹᱞᱤᱧ ᱵᱟᱰᱟᱭᱟ᱾ ᱩᱱᱠᱤᱱ ᱠᱩᱲᱤ ᱜᱤᱫᱽᱨᱟᱹ ᱠᱚ ᱚᱨ ᱤᱫᱤ ᱠᱟᱜ ᱠᱤᱱᱟ, ᱰᱟᱹᱱ ᱜᱮᱭᱟ ᱥᱮᱠᱤᱱ ᱰᱟᱹᱠᱤᱱ ᱜᱮᱭᱟ, ᱟᱹᱞᱤᱧ ᱴᱷᱮᱱ ᱫᱚ ᱵᱟᱠᱚ ᱥᱮᱴᱮᱨ ᱠᱟᱜ ᱠᱚᱣᱟ᱾ ᱛᱟᱦᱚᱞᱮ ᱢᱟᱹᱡᱷᱤ ᱯᱟᱨᱟᱱᱤᱠ ᱴᱷᱮᱱ ᱥᱮᱴᱮᱨ ᱞᱮᱠᱚ ᱠᱷᱟᱡ, ᱛᱟᱦᱚᱞᱮ ᱟᱹᱞᱤᱧ ᱞᱤᱧ ᱢᱮᱱ ᱠᱮᱭᱟ, ᱜᱟᱯᱟ ᱵᱚᱱ ᱵᱤᱪᱟᱹᱨ ᱠᱤᱱᱟ ᱩᱱᱠᱤᱱ ᱫᱚ᱾ ᱤᱱᱟᱹ ᱜᱮᱞᱤᱧ ᱢᱮᱱᱫᱟ, ᱟᱹᱞᱤᱧ ᱫᱚ ᱪᱮᱫ ᱦᱚᱸ ᱵᱟᱹᱞᱤᱧ ᱵᱟᱰᱟᱭᱟ, ᱧᱤᱫᱟᱹ ᱞᱤᱧ ᱜᱤᱛᱤᱡ ᱠᱟᱱ ᱛᱟᱦᱮᱸᱫ᱾ ᱨᱟᱢᱞᱟᱞ ᱟᱹᱰᱤ ᱫᱟᱢᱟᱱ ᱠᱟᱛᱷᱟᱭ ᱢᱮᱱ ᱠᱮᱜᱼᱟ᱾ ᱫᱟᱹᱭ, ᱟᱹᱰᱤ ᱫᱟᱢᱟᱱ ᱠᱟᱛᱷᱟᱢ ᱢᱮᱱ ᱠᱮᱜᱼᱟ, ᱟᱢ ᱢᱟ ᱢᱟᱹᱡᱷᱤ ᱮᱨᱟ ᱠᱟᱱᱟᱢ᱾ ᱦᱮᱸ᱾ ᱱᱩᱭᱮ ᱢᱮᱱ ᱠᱮᱜᱼᱟ, ᱧᱮᱧᱮᱞᱤᱭᱟᱹ ᱠᱚ, ᱡᱮ ᱱᱩᱠᱤᱱ ᱴᱷᱮᱱ ᱡᱩᱫᱤ ᱠᱷᱚᱵᱚᱨ ᱪᱟᱞᱟᱣ ᱠᱚᱜᱼᱟ, ᱡᱮ ᱞᱟᱹᱭ ᱠᱮᱭᱟ ᱱᱩᱠᱤᱱ ᱠᱤᱱᱟᱜ ᱜᱮ ᱵᱤᱪᱟᱹᱨ ᱦᱩᱭᱩᱜᱼᱟ, ᱮᱸᱰᱮᱠᱷᱟᱱ ᱠᱤᱱ ᱵᱤᱪᱟᱹᱨ ᱠᱮᱭᱟ, ᱟᱪᱟᱨ ᱠᱮᱭᱟ ᱠᱤᱱ᱾ ᱦᱮᱸ, ᱛᱟᱦᱚᱞᱮ ᱟᱹᱞᱤᱧ ᱦᱚᱸᱞᱤᱧ ᱪᱟᱞᱟᱣ ᱠᱚᱜᱼᱟ, ᱛᱮᱦᱮᱧ ᱫᱚ ᱟᱞᱚᱯᱮ ᱫᱟᱞ ᱠᱤᱱᱟ, ᱢᱟ ᱟᱹᱞᱤᱧ ᱴᱷᱮᱱ ᱜᱮ ᱡᱤᱢᱟᱹ ᱠᱟᱠᱚ ᱯᱮ, ᱟᱹᱞᱤᱧ ᱵᱷᱚᱨᱥᱟ ᱜᱮ ᱱᱩᱠᱤᱱ ᱫᱚᱠᱤᱱ ᱛᱟᱦᱮᱱᱟ᱾ ᱛᱟ ᱚᱱᱟ ᱦᱚᱸᱛᱚ ᱵᱟᱹᱞᱤᱧ ᱵᱟᱰᱟᱭ ᱞᱮᱫᱟ᱾ ᱟᱸᱡᱚᱢᱮᱜᱼᱟ ᱵᱚᱱ ᱥᱟᱶᱛᱟ ᱨᱮᱱ ᱦᱚᱲ ᱠᱚ ᱱᱚᱣᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱠᱷᱚᱡ᱾ ᱢᱟᱹᱡᱷᱤ ᱵᱩᱲᱦᱤᱭᱟᱜ ᱡᱟᱦᱟᱸ ᱠᱟᱹᱢᱤ ᱠᱟᱱ ᱛᱟᱭᱟ, ᱮᱠᱟᱞ ᱢᱟᱹᱡᱷᱤ ᱵᱩᱲᱦᱤᱭᱟᱜ ᱢᱚᱪᱟ ᱟᱲᱟᱝ ᱛᱮ ᱡᱟᱦᱟᱸ ᱵᱤᱪᱟᱹᱨ ᱟᱪᱟᱨ ᱨᱮᱱᱟᱜ ᱠᱟᱛᱷᱟ, ᱟᱹᱰᱤ ᱵᱮᱥ, ᱟᱹᱰᱤ ᱱᱟᱯᱟᱭ᱾ ᱟᱨ ᱡᱩᱫᱤ ᱚᱱᱟ ᱜᱮ ᱦᱩᱭ ᱠᱚᱜᱼᱟ, ᱩᱱᱠᱤᱱ ᱡᱩᱫᱤ ᱠᱚ ᱞᱟᱹᱭ ᱟᱹᱠᱤᱱ ᱠᱮᱭᱟ, ᱛᱟᱦᱚᱞᱮ ᱠᱷᱟᱱ ᱦᱩᱱᱟᱹᱝ ᱩᱱᱠᱤᱱ ᱵᱟᱨᱭᱟ ᱛᱤᱨᱞᱟᱹᱣᱟᱜ ᱡᱤᱣᱤ ᱫᱚ ᱵᱟᱝ ᱱᱟᱥᱟᱣ ᱠᱚᱜᱼᱟ᱾ ᱱᱤᱛᱚᱜ ᱦᱚᱸ ᱱᱩᱠᱤᱱ ᱴᱩᱰᱟᱹᱝ ᱵᱟᱲᱟ ᱠᱮᱭᱟ ᱠᱤᱱ ᱱᱚᱣᱟ ᱫᱷᱟᱹᱨᱛᱤ ᱫᱷᱩᱲᱤ ᱨᱮ᱾ ᱦᱮᱸ, ᱥᱮ ᱪᱮᱫ ᱞᱮᱠᱟ ᱫᱟᱫᱟ? ᱮᱠᱟᱞ, ᱮᱠᱟᱞ, ᱮᱠᱟᱞ᱾ ᱦᱮᱸ, ᱤᱧᱤᱧ ᱢᱮᱱᱮᱫ ᱛᱟᱦᱮᱸᱫ, ᱫᱚᱥ ᱟᱠᱟᱫᱟᱠᱤᱱ, ᱜᱷᱟᱹᱴ ᱟᱠᱟᱫᱟᱠᱤᱱ᱾ ᱤᱧᱟᱹᱜ ᱚᱲᱟᱜ ᱢᱟᱹᱡᱷᱤ ᱞᱟᱹᱜᱤᱫ ᱢᱟ, ᱚᱱᱟᱛᱮ ᱢᱟᱹᱡᱷᱤ ᱢᱟᱵᱚᱱ ᱥᱟᱵ ᱟᱠᱟᱫᱮ᱾ ᱛᱟᱦᱚᱞᱮ ᱢᱟᱹᱡᱷᱤ ᱚᱲᱟᱜ ᱨᱮᱜᱮ ᱫᱚᱦᱚ ᱠᱟᱹᱠᱤᱱ ᱯᱮ᱾ ᱟᱛᱳ ᱨᱮᱱ ᱦᱚᱲ ᱠᱚ ᱢᱮᱱ ᱠᱤᱧᱟ, ᱟᱵᱮᱱ ᱴᱷᱮᱱ ᱡᱤᱢᱟᱹ ᱠᱟᱜ ᱠᱚᱣᱟ ᱱᱩᱠᱤᱱ ᱫᱩᱥᱤ ᱦᱚᱲ, ᱟᱹᱠᱤᱱ ᱠᱤᱱ ᱟᱫ ᱞᱮᱱ ᱠᱷᱟᱡ ᱠᱤᱱᱛᱩ ᱟᱢ ᱞᱮ ᱥᱟᱵ ᱢᱮᱭᱟ᱾ ᱚᱱᱟ ᱦᱚᱸᱛᱚ ᱵᱟᱠᱚ ᱞᱟᱹᱭ ᱟᱹᱫᱤᱧᱟ᱾ ᱢᱟᱹᱡᱷᱤ ᱟᱭᱳ, ᱱᱩᱭ ᱡᱟᱦᱟᱸ ᱫᱮᱵᱟᱝᱥᱤ, ᱱᱩᱭ ᱛᱚ ᱟᱹᱰᱤ ᱥᱮᱨᱢᱟ ᱠᱷᱚᱱ ᱱᱚᱰᱮ ᱢᱮᱱᱟᱭᱟ, ᱟᱢᱟᱜ ᱦᱚᱸᱛᱚ ᱟᱹᱰᱤ ᱰᱷᱮᱨ ᱜᱮ ᱩᱢᱮᱨ ᱦᱩᱭᱱᱟ᱾ ᱦᱮᱸ᱾ ᱱᱩᱭ ᱦᱚᱲ ᱫᱚ ᱥᱮᱫᱟᱭ ᱵᱤᱫᱟᱹᱞ ᱠᱷᱚᱱᱮ ᱱᱚᱝᱠᱟᱱ ᱜᱮᱭᱟ ᱥᱮ ᱩᱱᱤ ᱵᱚᱸᱜᱟ ᱥᱮ ᱢᱚᱱᱥᱟ ᱵᱚᱸᱜᱟ ᱟᱹᱜᱩ ᱠᱟᱛᱮ ᱱᱚᱝᱠᱟᱭᱮᱱᱟᱭ? ᱱᱩᱭ ᱫᱚ ᱱᱚᱰᱮᱱᱤᱡ ᱫᱚᱭ ᱵᱟᱝ ᱠᱟᱱᱟ᱾ ᱱᱩᱭ ᱫᱚ ᱟᱪᱪᱷᱟ, ᱟᱡ ᱜᱚᱜᱚ ᱱᱩᱭ ᱫᱚ ᱱᱚᱰᱮᱱᱤᱡ ᱦᱚᱲ ᱫᱚᱭ ᱵᱟᱝ ᱠᱟᱱᱟ? ᱵᱟᱝ, ᱱᱩᱭ ᱫᱚ ᱦᱟᱱᱮ ᱰᱤᱵᱩᱨ ᱨᱮᱱ ᱠᱟᱱᱟ᱾ ᱟᱡ ᱜᱚᱜᱚ ᱵᱚᱞᱮ ᱱᱚᱰᱮᱱᱤᱡ ᱵᱟᱦᱧᱟᱨᱤᱧ ᱠᱚᱲᱟᱭ ᱫᱚᱦᱚ ᱟᱠᱟᱫᱮ ᱛᱮ ᱜᱤᱫᱽᱨᱟᱹ ᱮᱸᱜᱟᱛ ᱠᱟᱛᱮ ᱜᱮ ᱫᱚᱦᱚ ᱟᱠᱟᱫᱮᱭᱟ᱾ ᱟᱨ ᱱᱩᱭ ᱦᱤᱥᱟᱹᱵ ᱨᱮᱫᱚ ᱜᱤᱫᱟᱹᱨ ᱯᱤᱫᱟᱹᱨ ᱫᱚ ᱵᱟᱹᱱᱩᱜ ᱠᱚᱛᱟᱭᱟ᱾ ᱡᱮᱴᱟ ᱱᱤᱛᱚᱜ ᱵᱟᱦᱧᱟᱨᱤᱧ ᱨᱮᱱ ᱠᱚᱲᱟᱭ ᱫᱚᱦᱚ ᱟᱠᱟᱫᱮ, ᱱᱩᱭ ᱦᱤᱥᱟᱹᱵ ᱫᱚᱠᱚ ᱵᱟᱝ ᱠᱟᱱᱟ᱾ ᱧᱮᱞᱚᱜ ᱠᱟᱱᱟ ᱱᱩᱭ ᱫᱚ ᱮᱴᱟᱜ ᱟᱛᱳ ᱨᱤᱱᱤᱡ ᱦᱚᱲ ᱦᱮᱡ ᱠᱟᱛᱮ ᱱᱚᱣᱟ ᱟᱛᱳ ᱨᱮᱱ ᱦᱚᱲᱮ ᱫᱟᱲᱮᱭᱮᱫ ᱠᱚᱣᱟ᱾ ᱮᱠᱟᱞ, ᱮᱠᱟᱞ᱾ ᱟᱡ ᱨᱮᱱ ᱡᱟᱦᱟᱸᱭ ᱱᱤᱛᱚᱜ ᱵᱩᱡᱷᱟᱹᱜ ᱠᱟᱱᱟ, ᱢᱤᱫ ᱠᱟᱛᱷᱟ ᱡᱩᱫᱤ ᱵᱚᱱ ᱢᱮᱱᱟ, ᱟᱡ ᱵᱚᱸᱜᱟ ᱯᱩᱡᱟᱹ ᱞᱟᱹᱜᱤᱫ ᱛᱮ ᱢᱮᱨᱚᱢ ᱰᱟᱝᱨᱤ ᱥᱮ ᱪᱤᱞᱤᱭ ᱵᱚᱸᱜᱟ ᱠᱚᱣᱟ, ᱚᱱᱟ ᱢᱟ ᱦᱟᱸᱜ ᱵᱟᱹᱧ ᱵᱟᱲᱟᱭᱟ᱾ ᱟᱨ ᱵᱚᱜᱟ ᱡᱟᱦᱟᱸᱭ ᱢᱚᱱᱥᱟ ᱠᱟᱱᱟᱭ, ᱱᱩᱭ ᱢᱟ ᱪᱷᱟᱹᱛᱤᱠ ᱠᱚᱨᱮᱱ ᱠᱟᱱᱟᱭ, ᱢᱮᱱᱠᱷᱟᱱ ᱱᱚᱰᱮ ᱟᱡ ᱮ ᱚᱨ ᱩᱰᱩᱠᱮᱫ ᱠᱚᱣᱟ᱾ ᱟᱹᱠᱤᱱ ᱡᱩᱨᱤᱯᱟᱹᱨᱤ ᱠᱤᱱ ᱜᱤᱛᱤᱡ ᱟᱠᱟᱱᱟ ᱢᱤᱫ ᱯᱟᱨᱠᱚᱢ ᱨᱮ, ᱚᱸᱰᱮ ᱠᱷᱚᱡ ᱚᱨ ᱩᱰᱩᱠᱮᱫ ᱠᱚᱣᱟ ᱢᱮᱨᱚᱢ ᱞᱮᱠᱟ, ᱟᱨ ᱩᱱᱤ ᱵᱚᱜᱟ ᱵᱚᱜᱟ ᱥᱟᱢᱟᱝ ᱨᱮ ᱯᱟᱞᱮᱭ ᱢᱟᱜ ᱮᱫ ᱠᱚᱣᱟ᱾ ᱢᱮᱱᱠᱷᱟᱱ ᱱᱚᱣᱟ ᱟᱛᱳ ᱨᱮᱱ ᱫᱚ ᱢᱮᱨᱚᱢ ᱜᱚᱲᱟ ᱥᱤᱢ ᱜᱚᱲᱟ ᱞᱮᱠᱟᱭ ᱢᱚᱱᱮ ᱟᱠᱟᱫᱼᱟ ᱟᱨ ᱚᱨ ᱩᱰᱩᱠᱮᱫ ᱠᱚᱣᱟ᱾ ᱢᱮᱱᱠᱷᱟᱱ ᱡᱮᱦᱮᱛᱩ ᱟᱡ ᱱᱚᱣᱟ ᱟᱛᱳ ᱨᱮᱱ ᱪᱤᱞᱤ ᱦᱚᱸᱭ ᱵᱟᱝ ᱠᱟᱱᱟ ᱢᱮᱱᱛᱮ ᱱᱚᱣᱟ ᱪᱮᱱᱮᱞ ᱯᱟᱦᱴᱟ ᱥᱮᱱ ᱠᱷᱚᱱ ᱱᱩᱠᱩ ᱠᱚ ᱞᱟᱹᱭᱮᱫᱼᱟ ᱜᱚᱜᱚ ᱛᱟᱠᱚ᱾ ᱱᱚᱣᱟ ᱫᱚ ᱢᱟᱹᱡᱷᱤ ᱟᱭᱳᱣᱟᱜ ᱜᱮ ᱠᱟᱛᱷᱟ ᱠᱟᱱᱟ᱾ ᱦᱳᱭ᱾ ᱵᱟᱝᱢᱟ ᱱᱩᱭ ᱦᱚᱲ ᱫᱚ ᱱᱚᱰᱮ ᱫᱚ ᱦᱮᱡ ᱢᱮᱥᱟ ᱟᱠᱟᱱᱟ᱾ ᱦᱮᱸ, ᱟᱫᱚ ᱵᱚᱞᱮ ᱱᱚᱰᱮ ᱫᱚ ᱟᱡ ᱢᱟᱢᱟ ᱜᱚ ᱛᱟᱠᱚᱣᱟᱜ ᱚᱲᱟᱜ ᱠᱟᱱᱟ᱾ ᱱᱚᱣᱟ ᱫᱚ ᱟᱡ ᱢᱟᱢᱚ ᱛᱟᱠᱚ ᱟᱛᱳ ᱠᱟᱱᱟ᱾ ᱢᱟᱢᱚ ᱛᱟᱠᱚ ᱟᱛᱳ ᱨᱮ ᱦᱮᱡ ᱠᱟᱛᱮ ᱰᱟᱹᱱ ᱰᱟᱝᱥᱟ ᱠᱟᱛᱮ ᱛᱟᱨᱟ ᱩᱢᱮᱨ ᱥᱮ ᱦᱟᱹᱞᱤ ᱩᱢᱮᱨ ᱨᱮᱱ ᱵᱟᱹᱵᱩ ᱢᱟᱹᱭ ᱛᱟᱠᱚᱣᱟᱜ ᱡᱤᱣᱤ ᱱᱟᱥᱟᱣ ᱮᱫᱟᱭ ᱱᱩᱭ ᱫᱚ᱾ ᱵᱟᱦᱧᱟᱨᱤᱧ ᱨᱮᱱ ᱠᱚᱲᱟᱭ ᱫᱚᱦᱚ ᱟᱠᱟᱫᱮᱭᱟ ᱱᱤᱛᱚᱜ ᱫᱚ᱾ ᱟᱞᱮ ᱯᱟᱥᱟᱯᱟᱹᱥᱤ ᱜᱮ ᱛᱟᱞᱮᱭᱟ ᱚᱲᱟᱜ᱾ ᱵᱟᱦᱧᱟᱨᱤᱧ ᱠᱚᱲᱟᱭ ᱫᱚᱦᱚ ᱟᱠᱟᱫᱮᱭᱟ ᱟᱡ ᱜᱚᱜᱚ ᱫᱚ᱾ ᱪᱮᱫ ᱮᱢ ᱞᱟᱹᱭᱟ, ᱫᱟᱨᱟᱭ ᱠᱟᱱ ᱫᱤᱱ ᱨᱮ ᱡᱩᱫᱤ ᱩᱱᱤ ᱨᱩᱣᱟᱹᱲ ᱦᱤᱡᱩᱜᱼᱟ, ᱱᱚᱰᱮ ᱟᱨᱚ ᱯᱮ ᱫᱚᱦᱚᱭᱮᱭᱟ? ᱵᱟᱞᱮ ᱛᱟᱦᱮᱸ ᱦᱚᱪᱚᱣᱟᱭᱟ᱾ ᱟᱡ ᱜᱚ ᱵᱟᱵᱟ ᱛᱟᱠᱚ ᱴᱷᱮᱡ ᱛᱟᱦᱮᱱᱟ, ᱱᱩᱭ ᱛᱚ ᱱᱚᱰᱮᱱᱤᱡ ᱫᱚᱭ ᱵᱟᱝ ᱠᱟᱱᱟ᱾ ᱟᱡ ᱵᱟᱵᱟ ᱰᱷᱤᱯᱟᱹ ᱛᱮᱭ ᱪᱟᱞᱟᱜᱼᱟ᱾ ᱛᱮᱦᱮᱧ ᱜᱟᱯᱟ ᱦᱟᱹᱱᱤᱭ ᱚᱨ ᱛᱩᱫᱮᱭᱟ, ᱛᱮᱦᱮᱧ ᱦᱟᱹᱱᱤᱭ ᱚᱨ ᱛᱩᱫᱮᱭᱟ᱾ ᱛᱟᱦᱞᱮ ᱟᱞᱮ ᱫᱚ ᱚᱱᱠᱟ ᱜᱮ ᱡᱷᱟᱢᱮᱞᱟ ᱨᱮ ᱵᱟᱵᱟ ᱦᱚᱲ ᱵᱤᱱ ᱫᱩᱥᱤ ᱦᱚᱲ ᱠᱚ ᱥᱟᱵ ᱪᱟᱞᱟᱜ ᱠᱟᱱ ᱛᱟᱞᱮᱭᱟ᱾ ᱛᱟᱦᱞᱮ ᱦᱚᱸᱜᱼᱚᱭ ᱜᱤᱫᱟᱹᱨ ᱯᱤᱫᱟᱹᱨ ᱢᱮᱱᱟᱜ ᱠᱚᱛᱟ ᱠᱚᱣᱟ, ᱠᱟᱹᱴᱤᱡ ᱠᱟᱹᱴᱤᱡ ᱜᱤᱫᱽᱨᱟᱹ, ᱡᱚᱢ ᱵᱟᱠᱚ ᱧᱟᱢ ᱮᱫᱟ, ᱟᱝᱜᱽᱨᱚᱵ ᱯᱤᱞᱴᱩᱱ ᱵᱟᱠᱚ ᱧᱟᱢ ᱮᱫᱟ᱾ ᱛᱟᱦᱞᱮ ᱩᱱᱠᱩ ᱫᱚ ᱪᱮᱫ ᱠᱚ ᱪᱤᱠᱟᱹᱭᱟ ᱟᱭᱳ ᱦᱚᱲ ᱫᱚ? ᱴᱷᱤᱠ, ᱴᱷᱤᱠ᱾ ᱜᱚᱜᱚ, ᱟᱹᱰᱤ ᱟᱭᱢᱟ ᱥᱟᱨᱦᱟᱣ᱾ ᱫᱤᱥᱚᱢ ᱡᱟᱠᱟᱛ ᱨᱮᱱ ᱧᱮᱧᱮᱞᱤᱭᱟᱹ ᱠᱚ, ᱥᱟᱱᱟᱢ ᱠᱚ ᱥᱟᱹᱜᱩᱱ ᱟᱛᱟᱝ ᱫᱟᱨᱟᱢ ᱱᱚᱣᱟ ᱛᱟᱨᱟᱥᱤᱧ ᱵᱮᱲᱟ ᱨᱮ ᱥᱟᱶᱛᱟ ᱮᱵᱷᱮᱱ ᱟᱨ ᱴᱤᱵᱷᱤ ᱫᱤᱥᱚᱢ ᱯᱟᱦᱴᱟ ᱥᱮᱫ ᱠᱷᱚᱱ, ᱚᱱᱟ ᱥᱟᱶᱛᱮ ᱤᱧ ᱦᱮᱨᱮᱞ ᱦᱮᱢᱵᱨᱚᱢ, ᱥᱟᱶᱛᱮ ᱢᱮᱱᱟᱭᱟ ᱨᱟᱢᱞᱟᱞ ᱵᱟᱹᱵᱩ᱾ ᱦᱮᱡ ᱟᱠᱟᱱᱟᱞᱤᱧ ᱟᱵᱚᱱᱟᱜ ᱥᱟᱱᱛᱟᱲ ᱵᱟᱠᱷᱳᱞ ᱨᱮ, ᱥᱟᱱᱛᱟᱲ ᱟᱛᱳ ᱴᱚᱞᱟ ᱨᱮ, ᱡᱟᱦᱟᱸ ᱨᱮᱫᱚ ᱰᱟᱹᱱ ᱡᱩᱜᱤᱱ ᱛᱮᱠᱚ ᱜᱚᱡ ᱜᱚᱯᱚᱡᱚᱜ ᱠᱟᱱᱟ, ᱚᱱᱟ ᱨᱮᱱᱟᱜ ᱠᱟᱛᱷᱟ ᱛᱮᱜᱮ᱾ ᱢᱤᱫᱴᱟᱝ ᱫᱟᱹᱭ ᱟᱨᱚ ᱦᱮᱡ ᱟᱠᱟᱱᱟ ᱟᱡ ᱛᱮᱜᱮ, ᱪᱮᱫ ᱮ ᱞᱟᱹᱭᱟ? ᱫᱟᱹᱭ, ᱱᱟᱥᱮᱱᱟᱜ ᱟᱢᱟᱜ ᱩᱯᱨᱩᱢ ᱯᱳᱭᱞᱳ ᱞᱟᱹᱭ ᱢᱮ᱾ ᱤᱧᱟᱹᱜ ᱧᱩᱛᱩᱢ ᱯᱟᱛᱟᱢᱩᱱᱤ ᱥᱚᱨᱮᱱ᱾ ᱯᱟᱛᱟᱢᱩᱱᱤ ᱥᱚᱨᱮᱱ, ᱦᱮᱸ᱾ ᱤᱧ ᱨᱮᱱ ᱵᱟᱵᱟ ᱦᱚᱸ ᱨᱚᱵᱤᱱᱫᱨᱚ ᱥᱚᱨᱮᱱ, ᱠᱩᱰᱟᱹᱢ ᱱᱟᱭᱠᱮ ᱠᱟᱱᱟᱭ᱾ ᱟᱪᱪᱷᱟ᱾ ᱠᱤᱱᱛᱩ ᱰᱚᱞᱤ ᱟᱨ ᱞᱩᱫᱽᱜᱤ ᱡᱟᱦᱟᱱᱟᱜ ᱜᱷᱚᱴᱟᱣ ᱮᱱᱟ, ᱱᱤᱭᱟᱹ ᱫᱤᱵᱟᱝᱥᱤ ᱞᱚᱠᱠᱷᱤᱨᱟᱢ ᱡᱟᱭ ᱜᱷᱚᱴᱟᱣ ᱠᱮᱫᱟ, ᱱᱤᱭᱟᱹ ᱜᱷᱚᱴᱟ ᱡᱮ ᱱᱤᱭᱟᱹ ᱟᱭᱟᱜ ᱢᱚᱱ ᱨᱮ ᱪᱮᱫ ᱛᱟᱦᱮᱸ ᱠᱟᱱᱟ ᱵᱟᱝ ᱛᱟᱦᱮᱸ ᱠᱟᱱᱟ, ᱢᱟᱹᱡᱷᱤ ᱵᱟᱵᱟ ᱦᱚᱸ ᱵᱟᱭ ᱫᱟᱨᱟᱢ ᱞᱮᱫᱮᱭᱟ, ᱢᱟᱹᱡᱷᱤ ᱯᱟᱨᱟᱱᱤᱠ ᱦᱚᱸ ᱵᱟᱝ, ᱠᱩᱰᱟᱹᱢ ᱱᱟᱭᱠᱮ ᱵᱟᱝ, ᱚᱠᱚᱭ ᱦᱚᱸ ᱵᱟᱭ ᱡᱟᱱᱟᱛᱚ ᱟᱠᱟᱫ ᱠᱚᱣᱟ᱾ ᱱᱤᱭᱟᱹ ᱵᱮᱯᱟᱨ ᱛᱮ ᱟᱭᱟᱜ ᱢᱚᱱ ᱨᱮ ᱡᱟ ᱛᱟᱦᱮᱸ ᱠᱟᱱᱟ, ᱟᱭᱟᱜ ᱢᱚᱱ ᱨᱮ ᱡᱟ ᱛᱟᱦᱮᱸ ᱠᱟᱱᱟ, ᱟᱭᱟᱜ ᱤᱪᱪᱷᱟ ᱛᱮᱭ ᱠᱚᱨᱟᱣ ᱟᱠᱟᱫᱟ᱾ ᱱᱤᱭᱟᱹ ᱫᱚ ᱟᱞᱮ ᱴᱚᱞᱟ ᱨᱮᱱ ᱦᱚᱲ ᱫᱚ ᱢᱤᱫᱴᱮᱱ ᱦᱚᱸᱞᱮ ᱵᱟᱝ ᱠᱟᱱᱟ, ᱟᱨ ᱵᱟᱞᱮ ᱵᱟᱲᱟᱭᱟ ᱱᱤᱭᱟᱹ ᱠᱚ ᱵᱮᱯᱟᱨ ᱫᱚ᱾ ᱟᱨ ᱫᱚᱥᱟᱨ ᱦᱤᱞᱳᱜ ᱰᱟᱠ ᱦᱩᱭᱱᱟ, ᱰᱟᱠ ᱟᱫᱮᱭᱟᱞᱮ ᱞᱚᱠᱠᱷᱤᱨᱟᱢ, ᱡᱮ ᱱᱤᱭᱟᱹ ᱵᱮᱯᱟᱨ ᱛᱮ ᱥᱩᱨᱩᱜ ᱢᱮ᱾ ᱵᱟᱭ ᱥᱩᱨ ᱞᱮᱱᱟ, ᱢᱮᱱᱫᱟ, "ᱤᱧᱟᱹᱜ ᱚᱲᱟᱜ ᱨᱮᱱᱟᱜ ᱵᱮᱯᱟᱨ ᱤᱧ ᱛᱮᱧ ᱥᱟᱢᱞᱟᱣᱟ᱾" ᱟᱨ ᱱᱤᱛᱚᱜ ᱜᱚᱴᱟ ᱴᱚᱞᱟ ᱨᱮᱱ ᱦᱚᱲᱮ ᱡᱷᱟᱹᱞᱤ ᱠᱟᱜ ᱞᱮᱭᱟ᱾ ᱟᱫᱚ ᱱᱚᱜᱼᱚᱭ ᱡᱮ ᱩᱱᱤ ᱟᱹᱰᱤ ᱢᱟᱲᱟᱝ ᱫᱤᱱ ᱠᱷᱚᱱ ᱜᱮᱛᱚ ᱱᱚᱝᱠᱟᱭ ᱠᱟᱹᱢᱤ ᱠᱟᱱ ᱛᱟᱦᱮᱸᱫ, ᱡᱟᱦᱟᱸ ᱟᱸᱡᱚᱢ ᱧᱟᱢ ᱮᱱᱟ ᱢᱤᱫ ᱵᱟᱨ ᱦᱚᱲᱟᱜ ᱠᱟᱛᱷᱟ ᱛᱮ᱾ ᱟᱫᱚ ᱟᱯᱮ ᱨᱮᱱ ᱵᱟᱵᱟ ᱦᱚᱲ ᱛᱮᱠᱚ, ᱢᱮᱱᱫᱚ ᱱᱚᱣᱟ ᱟᱛᱳ ᱨᱮᱱ ᱡᱟᱦᱟᱸᱭ ᱦᱚᱲ ᱠᱚ, ᱟᱫᱚ ᱵᱟᱯᱮ ᱯᱨᱚᱛᱤᱵᱟᱫ ᱟᱠᱟᱫᱟ ᱢᱤᱫ ᱵᱟᱨ ᱦᱚᱲ? ᱯᱨᱚᱛᱤᱵᱟᱫ, ᱮᱵᱟᱨ ᱞᱮᱠᱷᱟ ᱦᱚᱲᱟᱜ ᱠᱟᱛᱷᱟ ᱚᱠᱚᱭ ᱦᱚᱸ ᱵᱟᱠᱚ ᱪᱟᱞᱟᱣᱟ ᱡᱚᱛᱚ ᱦᱚᱲ ᱫᱚ᱾ ᱮᱵᱟᱨ ᱱᱤᱡᱮ ᱱᱤᱡᱮ ᱠᱚ ᱥᱟᱢᱞᱟᱜᱼᱟ᱾ ᱛᱚ ᱞᱩᱠᱷᱤᱨᱟᱢ ᱩᱱᱤᱭ ᱢᱮᱱ ᱠᱮᱫᱟ, "ᱤᱧ ᱱᱤᱡᱮ ᱛᱤᱧ ᱥᱟᱢᱞᱟᱣ ᱛᱤᱧᱟ, ᱤᱧ ᱵᱟᱹᱧ ᱥᱩᱨᱩᱜᱼᱟ ᱱᱤᱭᱟᱹ ᱜᱟᱞᱢᱟᱨᱟᱣ ᱨᱮ", ᱚᱱᱟᱭ ᱢᱮᱱ ᱠᱮᱫᱟ᱾ ᱛᱟᱨ ᱢᱟᱱᱮ ᱟᱛᱳ ᱴᱚᱞᱟ ᱨᱮᱱᱟᱜ ᱡᱟᱦᱟᱸ ᱢᱟᱹᱡᱷᱤ ᱵᱤᱪᱟᱹᱨ ᱫᱩᱲᱩᱵ ᱠᱚ, ᱚᱱᱟ ᱠᱚ ᱩᱱᱤ ᱫᱚ ᱵᱟᱭ ᱢᱟᱱᱟᱣᱟ? ᱩᱱᱤ ᱵᱟᱭ ᱢᱟᱱᱟᱣ ᱞᱮᱫᱟ᱾ ᱩᱱᱤ ᱢᱮᱱᱫᱟ, "ᱤᱧ ᱵᱟᱹᱧ ᱢᱟᱱᱟᱣᱟ, ᱤᱧ ᱱᱤᱡᱮ ᱵᱮᱯᱟᱨ ᱤᱧᱟᱹᱜ ᱤᱧ ᱵᱩᱡᱷᱟᱹᱣ ᱡᱚᱱᱚᱜᱼᱟ᱾" ᱟᱢᱟᱜ ᱚᱲᱟᱜ ᱨᱮᱱ ᱡᱟᱦᱟᱸᱭ ᱢᱤᱫ ᱦᱚᱲ ᱠᱚ ᱥᱟᱵ ᱤᱫᱤ ᱠᱟᱫᱮᱭᱟ ᱠᱤ ᱡᱟᱦᱟᱸᱭ? ᱥᱟᱵ ᱤᱫᱤ ᱞᱮᱫᱮ ᱠᱚ ᱤᱧ ᱨᱮᱱ ᱵᱟᱵᱟ ᱦᱚᱲ, ᱠᱤᱱᱛᱩ ᱤᱧ ᱫᱚᱧ ᱪᱷᱟᱲᱟᱣ ᱟᱹᱜᱩ ᱠᱮᱫᱮᱭᱟ᱾ ᱟᱪᱪᱷᱟ, ᱟᱪᱪᱷᱟ᱾ ᱫᱤᱥᱚᱢ ᱦᱚᱲ ᱟᱢ ᱠᱚ ᱧᱮᱞ ᱢᱮᱭᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱛᱟᱞᱟᱛᱮ, ᱪᱮᱫ ᱮᱢ ᱠᱷᱚᱡᱟ ᱱᱩᱜᱼᱩ ᱱᱩᱭ ᱫᱮᱵᱟᱝᱥᱤ ᱞᱮᱠᱟᱱ ᱱᱚᱝᱠᱟᱱ ᱱᱤᱛᱚᱜ ᱠᱷᱚᱡ ᱠᱟᱹᱱᱟᱹᱧ ᱤᱧ, ᱩᱱᱤ ᱡᱮᱱᱚ ᱡᱮᱴᱩᱠᱩ ᱯᱷᱟᱞᱛᱩ ᱦᱚᱲᱮ ᱤᱫᱤ ᱟᱠᱟᱫ ᱠᱚ, ᱩᱱᱠᱩ ᱡᱮᱱᱚ ᱢᱟ ᱪᱷᱟᱲᱟ ᱠᱚ ᱧᱟᱢ, ᱟᱨ ᱡᱮᱴᱩ ᱟᱡ ᱮ ᱫᱩᱥᱤ ᱟᱠᱟᱱ, ᱚᱱᱟ ᱫᱩᱥᱤ ᱡᱮᱱᱚ ᱟᱡᱛᱮ ᱥᱤᱠᱟᱹᱨ ᱢᱟᱱᱟ, ᱦᱮᱸ ᱡᱮ ᱤᱧ ᱩᱱᱤ ᱰᱚᱞᱤ ᱵᱟᱝ ᱞᱩᱫᱽᱜᱤ ᱤᱧ ᱚᱲᱟᱜ ᱠᱷᱚᱱ ᱚᱨ ᱟᱹᱜᱩ ᱟᱠᱟᱫᱮᱭᱟ, ᱱᱤᱭᱟᱹ ᱡᱟ ᱥᱟᱹᱥᱛᱤ ᱡᱮᱱᱚ ᱤᱧᱤᱧ ᱧᱟᱢ᱾ ᱟᱹᱰᱤ ᱫᱟᱢᱟᱱ ᱠᱟᱛᱷᱟᱢ ᱞᱟᱹᱭ ᱠᱮᱫᱟ ᱫᱟᱹᱭ᱾ ᱱᱟᱥᱮᱱᱟᱜ ᱧᱩᱛᱩᱢ ᱡᱩᱫᱤᱢ ᱞᱟᱹᱭ ᱛᱟᱢᱟ᱾ ᱯᱟᱛᱟᱢᱚᱱᱤ ᱥᱚᱨᱮᱱ᱾ ᱯᱟᱛᱟᱢᱚᱱᱤ ᱥᱚᱨᱮᱱ, ᱟᱹᱰᱤ ᱫᱟᱢᱟᱱ ᱠᱟᱛᱷᱟ, ᱟᱹᱰᱤ ᱥᱤᱠᱠᱷᱤᱛ ᱟᱠᱟᱱ ᱠᱩᱲᱤ ᱦᱚᱯᱚᱱ ᱞᱮᱠᱟ ᱠᱟᱛᱷᱟᱭ ᱞᱟᱹᱭ ᱠᱮᱜᱼᱟ᱾ ᱩᱱᱤ ᱢᱮᱱ ᱠᱮᱜᱼᱟᱭ ᱡᱮ ᱡᱟᱦᱟᱸᱭ ᱫᱮᱵᱟᱝᱥᱤ, ᱩᱱᱤ ᱠᱷᱟᱹᱛᱤᱨ ᱜᱮᱛᱚ ᱱᱚᱣᱟ ᱟᱛᱳ ᱨᱮᱱ ᱮᱴᱟᱜ ᱵᱟᱵᱟ ᱦᱚᱲ ᱠᱚ, ᱮᱴᱟᱜ ᱨᱮᱱ ᱦᱚᱯᱚᱱ ᱠᱚᱠᱚ ᱥᱟᱵ ᱤᱫᱤ ᱠᱮᱫ ᱠᱚᱣᱟ, ᱢᱮᱱᱠᱷᱟᱱ ᱫᱟᱭᱤ ᱫᱚ ᱵᱟᱝᱢᱟ ᱩᱱᱤ ᱜᱮ ᱠᱟᱱᱟᱭ᱾ ᱛᱟᱦᱚᱞᱮ ᱩᱱᱤ ᱜᱮ ᱚᱸᱰᱮ ᱥᱤᱠᱟᱹᱨ ᱢᱟᱭ, ᱚᱸᱰᱮ ᱞᱟᱹᱭ ᱢᱟᱭ᱾ ᱪᱮᱫ ᱨᱟᱢᱞᱟᱞ, ᱟᱢ ᱪᱮᱫ ᱮᱢ ᱞᱟᱹᱭᱟ? ᱮᱠᱟᱞ ᱥᱟᱹᱨᱤᱜᱮ, ᱡᱟᱦᱟᱸ ᱱᱚᱣᱟ ᱮᱲᱮ ᱠᱟᱛᱷᱟ ᱥᱚᱫᱚᱨᱚᱜ ᱠᱟᱱ, ᱟᱡ ᱡᱟᱦᱟᱸ ᱵᱟᱝᱞᱟ ᱦᱚᱸᱭ ᱢᱮᱱᱮᱫ ᱛᱟᱦᱮᱸᱜᱼᱟ ᱡᱮ ᱡᱟᱦᱟᱸᱭ ᱠᱚ ᱤᱧ ᱥᱚᱸᱜᱮ ᱵᱟᱯᱮ ᱥᱮᱞᱮᱫᱚᱜᱼᱟ, ᱠᱤᱱᱛᱩ ᱩᱱᱠᱩ ᱦᱚᱸ ᱮᱴᱟᱜ ᱨᱮᱧ ᱡᱩᱫᱟᱹ ᱠᱟᱯᱮᱭᱟ, ᱵᱤᱴᱟᱹᱞ ᱠᱟᱯᱮᱭᱟᱞᱮ, ᱮᱥᱠᱟᱨ ᱮᱥᱠᱟᱨ ᱞᱮ ᱫᱚᱦᱚ ᱠᱟᱯᱮᱭᱟ᱾ ᱟᱫᱚ ᱪᱮᱫ ᱨᱮ ᱥᱮᱞᱮᱫ ᱠᱟᱛᱷᱟᱭ ᱞᱟᱹᱭ, ᱪᱮᱫ ᱨᱮᱭ ᱥᱮᱞᱮᱫ ᱦᱚᱪᱚᱭᱮᱫ ᱯᱮᱭᱟ? ᱟᱡ ᱥᱟᱶᱛᱮ ᱡᱮ ᱢᱟ ᱦᱮᱡ ᱯᱮ ᱡᱚᱛᱚ ᱦᱚᱲ᱾ ᱚᱠᱟ ᱵᱚᱸᱜᱟ ᱯᱩᱡᱟᱹ ᱨᱮ ᱥᱮᱞᱮᱫ ᱯᱮᱭᱟ? ᱵᱟᱝ, ᱱᱤᱭᱟᱹ ᱵᱤᱥᱚᱭ ᱨᱮ᱾ ᱟᱪᱪᱷᱟ᱾ ᱱᱚᱜᱼᱚᱭ ᱡᱮ ᱵᱟᱨᱭᱟ ᱦᱮᱸ, ᱠᱩᱴᱟᱹᱢ ᱵᱟᱨᱭᱟ ᱠᱩᱴᱟᱹᱢ ᱜᱚᱡ ᱦᱩᱭ ᱠᱟᱱ, ᱚᱱᱟ ᱵᱤᱥᱚᱭ ᱨᱮ᱾ ᱚᱱᱟᱭ ᱢᱮᱱ ᱦᱚᱪᱚᱭᱮᱫᱟ ᱩᱱᱤ᱾ ᱵᱤᱴᱤ, ᱱᱚᱰᱮ ᱦᱤᱡᱩᱜ ᱢᱮ, ᱥᱩᱨ ᱧᱚᱜ ᱦᱤᱡᱩᱜ ᱢᱮᱥᱮ᱾ ᱦᱚᱸ, ᱟᱨ ᱠᱟᱹᱡ ᱥᱩᱨᱩᱜ ᱢᱮ, ᱟᱨ ᱠᱟᱹᱡ ᱥᱩᱨᱩᱜ ᱢᱮ᱾ ᱦᱚᱸ, ᱢᱟᱥᱮ ᱞᱟᱹᱭ ᱢᱮ᱾ ᱦᱚᱸ, ᱢᱟᱥᱮ ᱪᱮᱫ ᱮᱢ ᱞᱟᱹᱭᱮᱜᱼᱟ? ᱟᱨ ᱠᱟᱹᱡ ᱱᱚᱛᱮ ᱧᱚᱜᱚᱜ ᱢᱮ᱾ ᱟᱞᱮ ᱫᱚ ᱦᱚᱲ ᱟᱸᱡᱚᱢ ᱠᱟᱛᱷᱟ ᱜᱮ ᱪᱮᱛᱟᱱ ᱴᱚᱞᱟ ᱨᱮᱱ ᱠᱟᱱᱟᱞᱮ ᱟᱞᱮ ᱫᱚ᱾ ᱦᱮᱸ, ᱦᱮᱸ᱾ ᱫᱤᱭᱮ ᱟᱫᱚ ᱥᱮᱛᱟᱜ ᱵᱮᱞᱟ ᱡᱚᱠᱷᱚᱱ ᱵᱟᱠᱚ ᱧᱟᱢᱮᱫ ᱠᱤᱱᱟᱹ, ᱩᱱᱠᱩ ᱟᱡᱨᱮᱱ ᱵᱟᱵᱟ ᱦᱚᱲ ᱚᱱᱟ ᱠᱚᱨᱮ ᱫᱩᱲᱩᱵ ᱵᱟᱲᱟᱭ ᱠᱟᱱᱟ, ᱧᱮᱞᱮ ᱠᱟᱱᱟᱞᱮ᱾ ᱟᱫᱚ ᱫᱤᱭᱮ ᱟᱞᱮ ᱫᱚ ᱦᱚᱲᱟᱜ ᱢᱚᱪᱟ ᱨᱮᱜᱮ ᱞᱮ ᱟᱸᱡᱚᱢ ᱫᱟ ᱡᱮ ᱦᱚᱞᱟ ᱠᱚ ᱛᱚᱞ ᱤᱫᱤ ᱠᱮᱫ ᱠᱤᱱᱟᱹ, ᱛᱟᱦᱞᱮ ᱩᱱᱠᱤᱱ ᱦᱚᱲ ᱫᱚᱠᱤᱱ ᱚᱠᱟᱭᱮᱱᱟ? ᱟᱫᱚ ᱚᱱᱠᱟ ᱚᱠᱟᱭᱮᱱ ᱠᱷᱟᱡ ᱠᱤᱱ, ᱟᱫᱚ ᱤᱧ ᱦᱚᱸ ᱟᱞᱮ ᱚᱲᱟᱜ ᱠᱚᱨᱮᱱ ᱦᱚᱸᱧ ᱢᱮᱛᱟ ᱠᱚ ᱠᱟᱱᱟ, ᱛᱟᱦᱞᱮ ᱚᱠᱟᱭᱮᱱᱟ ᱠᱤᱱ? ᱩᱱᱠᱤᱱ ᱦᱚᱲ ᱫᱚ ᱪᱮᱫ ᱠᱷᱚᱵᱚᱨ ᱦᱚᱸ ᱵᱟᱹᱱᱩᱜᱼᱟ, ᱛᱟᱦᱞᱮ ᱢᱟᱹᱡᱷᱤ ᱯᱟᱨᱟᱱᱤᱠ ᱫᱚ ᱱᱚᱣᱟ ᱞᱟᱹᱜᱤᱫ ᱫᱚ ᱵᱟᱯᱮ ᱜᱟᱞᱢᱟᱨᱟᱣᱟ? ᱟᱫᱚ ᱟᱞᱮᱨᱮᱱ ᱦᱚᱲ ᱦᱚᱸ ᱩᱱᱠᱩ ᱟᱨᱦᱚᱸᱭ ᱰᱟᱠ ᱠᱮᱫ ᱠᱚᱣᱟ, ᱫᱤᱭᱮ ᱟᱫᱚ ᱢᱟᱹᱡᱷᱤ ᱠᱚ ᱦᱚᱦᱚ ᱠᱮᱫᱟ, ᱰᱟᱠ ᱠᱮᱫᱟ ᱠᱚ ᱡᱮ ᱱᱩᱠᱤᱱ ᱵᱟᱨ ᱦᱚᱲ ᱵᱟᱹᱱᱩᱜ ᱠᱟᱜ ᱠᱤᱱᱟᱹ, ᱪᱤᱠᱟ ᱠᱮᱫ ᱠᱤᱱᱟᱹ ᱠᱚ, ᱚᱠᱟ ᱨᱮᱠᱚ ᱪᱤᱠᱟ ᱠᱮᱫ ᱠᱤᱱᱟᱹ, ᱫᱮᱞᱟ ᱵᱚᱱ ᱰᱟᱠᱟ᱾ ᱫᱤᱭᱮ ᱰᱟᱠ ᱠᱚ ᱦᱚᱦᱚ ᱠᱮᱫᱟ, ᱡᱚᱛᱚ ᱦᱚᱲ ᱜᱮᱠᱚ ᱥᱩᱨ ᱱᱟ, ᱩᱱᱤ ᱫᱚ ᱵᱟᱠᱚ ᱥᱩᱨ ᱞᱮᱱᱟ ᱩᱱᱠᱩ ᱨᱮᱱ ᱫᱚ, ᱩᱱᱤ ᱟᱡ ᱵᱟᱵᱟ ᱦᱚᱸ ᱵᱟᱝ, ᱟᱨ ᱩᱱᱤ ᱠᱚᱞᱟ ᱵᱚᱞᱮ ᱞᱚᱠᱠᱷᱤᱨᱟᱢ ᱢᱟᱨᱰᱤ, ᱩᱱᱤ ᱦᱚᱸ ᱵᱟᱝ, ᱵᱟᱠᱚ ᱥᱩᱨ ᱞᱮᱱᱟ᱾ ᱢᱟᱹᱭ, ᱟᱪᱪᱷᱟ, ᱢᱤᱫᱴᱟᱝ ᱠᱟᱛᱷᱟ ᱱᱚᱰᱮ ᱞᱤᱧ ᱠᱮᱪᱮᱫ ᱜᱚᱫ ᱢᱮᱭᱟ, ᱚᱠᱟ ᱦᱤᱞᱳᱜ ᱠᱚ ᱜᱚᱡ ᱠᱮᱫ ᱠᱤᱱᱟ ᱱᱩᱠᱤᱱ ᱫᱚ? ᱢᱟᱱᱮ, ᱞᱟᱹᱭᱮᱫ ᱟᱠᱚ ᱚᱠᱚᱭ ᱫᱚ ᱜᱷᱚᱴᱚᱱᱟ ᱫᱚ ᱢᱚᱝᱜᱚᱞ ᱵᱟᱨ ᱧᱤᱫᱟᱹ ᱦᱩᱭ ᱠᱟᱱᱟ᱾ ᱢᱟᱱᱮ ᱟᱪᱪᱷᱟ, ᱡᱟᱦᱟᱸ 10 ᱛᱟᱹᱨᱤᱠᱷ ᱠᱚ ᱢᱮᱱᱟ ᱥᱮᱯᱴᱮᱢᱵᱚᱨ, ᱚᱱᱟᱴᱟᱜ ᱛᱚ? ᱦᱮᱸ, ᱢᱚᱝᱜᱚᱞ ᱵᱟᱨ ᱧᱤᱫᱟᱹ ᱦᱩᱭ ᱠᱟᱱᱟ᱾ ᱟᱫᱚ ᱛᱤᱱᱟᱹᱜ ᱛᱟᱹᱨᱤᱠᱷ ᱚᱱᱟ ᱦᱚᱸ ᱤᱧ ᱫᱚ ᱱᱤᱛᱚᱜ ᱫᱚ ᱵᱟᱹᱧ ᱫᱤᱥᱟᱹᱭᱮᱫᱟ ᱵᱚᱞᱮ᱾ ᱟᱫᱚ ᱚᱱᱟ ᱢᱚᱝᱜᱚᱞ ᱵᱟᱨ ᱧᱤᱫᱟᱹ ᱦᱩᱭ ᱠᱟᱱᱟ, ᱠᱤᱱᱛᱩ ᱵᱚᱠᱥ ᱵᱟᱡᱟᱜ ᱠᱟᱱ ᱛᱟᱦᱮᱱᱟ᱾ ᱟᱞᱮ ᱦᱚᱸ ᱵᱚᱸᱜᱟ ᱠᱷᱚᱡ ᱫᱚ ᱢᱤᱫ ᱫᱤᱱ ᱯᱚᱨᱮ, ᱢᱟᱱᱮ ᱵᱚᱸᱜᱟ ᱫᱚ ᱨᱚᱵᱤᱵᱟᱨ ᱪᱟᱞᱟᱣ ᱠᱟᱱᱟ ᱟᱨ ᱤᱭᱟᱹ ᱫᱚ ᱥᱳᱢᱵᱟᱨ᱾ ᱫᱤᱭᱮ ᱚᱱᱟ ᱥᱳᱢᱵᱟᱨ ᱦᱚᱸ ᱠᱚ ᱟᱢᱚᱫ ᱟᱠᱟᱫᱟ ᱟᱨ ᱢᱚᱝᱜᱚᱞ ᱵᱟᱨ ᱦᱤᱞᱳᱜ ᱟᱹᱭᱩᱵ ᱥᱮᱫ ᱩᱱᱠᱤᱱ ᱫᱚᱭ ᱥᱟᱵ ᱤᱫᱤ ᱟᱠᱟᱫ ᱠᱤᱱᱟ, ᱳᱭ 7ᱴᱟ 8ᱴᱟ ᱜᱟᱱ ᱚᱱᱠᱟ ᱠᱚ ᱨᱚᱲ ᱮᱫᱟ᱾ ᱟᱞᱮ ᱫᱚ, ᱤᱧ ᱫᱚ ᱠᱟᱹᱴᱤᱡ ᱜᱤᱫᱽᱨᱟᱹ ᱛᱤᱧ ᱵᱚᱞᱚ ᱜᱚᱫ ᱱᱟᱞᱮ ᱚᱲᱟᱜ ᱛᱮ, ᱟᱨ ᱵᱟᱵᱟ ᱦᱚᱲ ᱦᱚᱸ ᱵᱷᱚᱠᱛᱟᱭ ᱛᱟᱦᱮᱱ ᱛᱤᱧ ᱜᱮᱭᱟ, ᱱᱤᱭᱟᱹ ᱫᱷᱟᱱ ᱫᱚ ᱵᱟᱭ ᱵᱷᱚᱠᱛᱟᱣ ᱠᱟᱱᱟ᱾ ᱟᱫᱚ ᱵᱟᱭ ᱵᱷᱚᱠᱛᱟᱣ ᱠᱟᱱ ᱛᱮ ᱟᱞᱮ ᱦᱚᱸ ᱟᱫᱚ ᱜᱤᱛᱤᱡ ᱱᱟᱞᱮ, ᱵᱷᱤᱛᱨᱤ ᱧᱚᱜ ᱜᱮᱛᱟᱞᱮᱭᱟ ᱚᱲᱟᱜ᱾ ᱟᱵᱟᱨ ᱵᱚᱠᱥ ᱠᱚᱠᱚ ᱵᱟᱡᱟᱣ ᱠᱟᱫᱟ, ᱪᱮᱫ ᱠᱚᱠᱚ ᱡᱷᱟᱢᱮᱞᱟᱭᱮᱱᱟ, ᱠᱤᱱᱛᱩ ᱯᱷᱳᱱ ᱠᱚᱨᱮ ᱟᱨᱦᱚᱸ ᱵᱷᱤᱰᱤᱭᱳ ᱯᱮ ᱧᱮᱞ ᱠᱟᱜ ᱜᱮᱭᱟ, ᱦᱚᱲ ᱫᱚᱠᱚ ᱧᱮᱞᱚᱜ ᱠᱟᱱ ᱜᱮᱭᱟ, ᱠᱤᱱᱛᱩ ᱟᱞᱮ ᱫᱚ ᱵᱟᱞᱮ ᱵᱩᱡᱷᱟᱹᱣ ᱞᱮᱫᱟ᱾ ᱡᱩᱫᱤ ᱞᱮ ᱵᱩᱡᱷᱟᱹᱣ ᱞᱮᱠᱷᱟᱡ ᱫᱚ ᱯᱟᱥᱮᱡ ᱢᱤᱫ ᱵᱟᱨ ᱠᱟᱛᱷᱟ ᱫᱚᱞᱮ ᱢᱮᱱ ᱠᱮᱭᱟ, ᱢᱤᱫ ᱵᱟᱨ ᱠᱟᱛᱷᱟ ᱫᱚᱞᱮ ᱢᱮᱱ ᱠᱮᱭᱟ᱾ ᱢᱤᱫᱴᱟᱝ ᱠᱟᱛᱷᱟ ᱟᱨᱚ ᱧᱮᱞᱚᱜ ᱠᱟᱱᱟ ᱡᱮ ᱱᱩᱠᱤᱱ ᱡᱮ ᱵᱟᱨᱭᱟ ᱠᱩᱲᱤ ᱦᱚᱯᱚᱱ, ᱱᱩᱠᱤᱱᱟᱜ ᱳᱡᱚᱱ ᱢᱟ ᱟᱨ 2-3 ᱠᱮᱡᱤ ᱢᱟ ᱵᱟᱝᱟ, ᱱᱩᱠᱤᱱ ᱢᱟ ᱟᱹᱰᱤ ᱠᱤᱱ ᱦᱟᱯᱲᱟᱜ ᱦᱟᱯᱲᱟᱜᱼᱟ᱾ ᱦᱮᱸ᱾ ᱱᱩᱠᱤᱱ ᱫᱚ ᱪᱮᱫ ᱞᱮᱠᱟᱛᱮ ᱱᱚᱣᱟ ᱟᱛᱳ ᱠᱷᱚᱱ ᱠᱚ ᱤᱫᱤ ᱠᱮᱫ ᱠᱤᱱᱟ? ᱟᱫᱚ ᱱᱟᱥᱮ ᱦᱚᱸ ᱵᱟᱯᱮ ᱵᱟᱰᱟᱭ ᱧᱟᱢ ᱞᱮᱫᱟ ᱡᱮ ᱜᱟᱰᱟ ᱨᱮᱠᱚ ᱜᱤᱰᱤ ᱠᱮᱫ ᱠᱤᱱᱟ ᱵᱟᱝᱢᱟ? ᱵᱩᱡᱷᱟᱹᱣ ᱜᱮᱛᱚ ᱵᱟᱝ ᱧᱟᱢ ᱞᱮᱱᱟ, ᱛᱤᱱᱟᱹᱜ ᱧᱤᱫᱟᱹ ᱵᱮᱯᱟᱨ ᱦᱩᱭᱱᱟ᱾ ᱟᱞᱮ ᱫᱚ ᱵᱟᱞᱮ ᱵᱟᱲᱟᱭ ᱧᱟᱢ ᱠᱟᱫᱟ᱾ ᱟᱫᱚ ᱚᱱᱟ ᱫᱚ ᱪᱮᱫ ᱞᱮᱠᱟ ᱤᱫᱤ ᱠᱮᱫ ᱠᱤᱱᱟᱹ, ᱵᱟᱭ ᱤᱫᱤ ᱠᱮᱫ ᱠᱤᱱᱟᱹ, ᱜᱚᱡ ᱦᱚᱸᱠᱚ ᱚᱱᱮ ᱜᱟᱰᱟ ᱟᱲᱮ ᱠᱷᱚᱡ ᱠᱚ ᱤᱫᱤ ᱠᱮᱫ ᱠᱤᱱᱟᱹ, ᱚᱱᱟ ᱦᱚᱸ ᱦᱚᱲᱟᱜ ᱠᱟᱛᱷᱟ ᱨᱮᱜᱮ ᱵᱚᱞᱮ ᱟᱡ ᱜᱮᱠᱚ, ᱯᱩᱞᱤᱥ ᱠᱚ ᱦᱮᱡ ᱮᱱᱟ, ᱟᱡ ᱜᱮᱠᱚ ᱥᱟᱵ ᱠᱮᱫᱮᱭᱟ ᱟᱨ ᱟᱡ ᱜᱮ ᱵᱟᱝᱢᱟ ᱜᱚᱡ ᱦᱚᱲ ᱴᱷᱮᱡ ᱫᱚ ᱤᱫᱤ ᱠᱮᱫ ᱠᱤᱱᱟᱹ᱾ ᱟᱨ ᱚᱸᱰᱮ ᱠᱷᱚᱡ ᱜᱮ ᱩᱱᱠᱤᱱ ᱜᱚᱡ ᱦᱚᱲᱟᱜ ᱰᱮᱰ ᱵᱚᱰᱤ ᱫᱚᱠᱚ ᱩᱫᱷᱟᱨ ᱠᱮᱫᱟ᱾ ᱱᱟᱥᱮᱱᱟᱜ ᱧᱩᱛᱩᱢ ᱡᱩᱫᱤᱢ ᱞᱟᱹᱭ ᱛᱟᱢᱟ᱾ ᱢᱟᱹᱠᱷᱤ ᱥᱚᱨᱮᱱ᱾ ᱢᱟᱹᱠᱷᱤ ᱥᱚᱨᱮᱱ᱾ ᱴᱤᱵᱷᱤ ᱫᱤᱥᱚᱢ ᱟᱨ ᱥᱟᱶᱛᱟ ᱮᱵᱷᱮᱱ ᱨᱮ ᱧᱮᱧᱮᱞᱤᱭᱟᱹ ᱠᱚ ᱥᱟᱹᱜᱩᱱ ᱟᱛᱟᱝ ᱫᱟᱨᱟᱢ᱾ ᱵᱷᱤᱰᱤᱭᱳ ᱛᱟᱭᱚᱢ ᱵᱷᱤᱰᱤᱭᱳ ᱦᱤᱡᱩᱜ ᱠᱟᱱᱟ ᱵᱤᱨᱵᱷᱩᱢ ᱡᱮᱞᱟ ᱨᱮᱭᱟᱜ ᱢᱚᱭᱩᱨᱮᱥᱣᱚᱨ ᱛᱷᱟᱱᱟ ᱟᱣᱛᱟ ᱨᱮ ᱢᱮᱱᱟᱜ ᱦᱚᱨᱤᱥᱚᱨᱟ ᱟᱛᱳ ᱨᱮᱭᱟᱜ᱾ ᱦᱳᱭ ᱫᱤᱥᱚᱢ ᱦᱚᱲ ᱠᱚ, ᱟᱸᱡᱚᱢ ᱥᱟᱸᱜᱮᱭᱮᱫᱼᱟ ᱵᱚᱱ, ᱴᱤᱵᱷᱤ ᱫᱤᱥᱚᱢ ᱛᱟᱹᱠᱤᱱ ᱨᱤᱯᱳᱨᱴᱤᱝ ᱦᱟᱛᱟᱣ ᱦᱟᱛᱟᱣ ᱛᱮᱠᱤᱱ ᱞᱟᱸᱜᱟ ᱪᱟᱵᱟᱣ ᱟᱠᱟᱱᱟ᱾ ᱜᱷᱚᱱᱴᱟ ᱠᱮ ᱜᱷᱚᱱᱴᱟ ᱱᱚᱝᱠᱟ ᱠᱚ ᱨᱚᱲ ᱤᱫᱤᱭᱮᱫ ᱜᱮᱭᱟ᱾ ᱟᱹᱰᱤᱜᱟᱱ ᱠᱟᱛᱷᱟ ᱛᱩᱢᱟᱹᱞᱚᱜ ᱠᱟᱱᱟ ᱱᱚᱣᱟ ᱦᱚᱨᱤᱥᱚᱨᱟ ᱟᱹᱛᱩ ᱨᱮᱱᱟᱜ, ᱢᱮᱱᱫᱚ ᱵᱤᱨᱵᱷᱩᱢ ᱡᱮᱞᱟ ᱨᱮᱱᱟᱜ ᱱᱚᱣᱟ ᱢᱚᱭᱩᱨᱮᱥᱣᱚᱨ ᱛᱷᱟᱱᱟ ᱨᱮᱱᱟᱜ ᱡᱟᱦᱟᱸ ᱱᱚᱣᱟ ᱟᱹᱛᱩ ᱠᱟᱱᱟ ᱦᱚᱨᱤᱥᱚᱨᱟ ᱟᱹᱛᱩ ᱨᱮᱱᱟᱜ᱾ ᱦᱳᱭ ᱢᱟ᱾ ᱨᱟᱢᱞᱟᱞ, ᱧᱟᱢ ᱟᱠᱟᱫ ᱠᱤᱱᱟᱞᱤᱧ ᱫᱤᱥᱚᱢ ᱦᱚᱲ ᱠᱚ, ᱡᱟᱦᱟᱸᱭ ᱞᱩᱫᱽᱜᱤ ᱠᱤᱥᱠᱩ ᱠᱚ ᱠᱩᱴᱟᱹᱢ ᱜᱚᱡ ᱟᱠᱟᱫᱮᱭᱟ ᱢᱮᱱᱛᱮ ᱠᱟᱛᱷᱟ ᱨᱟᱠᱟᱵ ᱟᱠᱟᱱᱟ, ᱩᱱᱤ ᱦᱚᱯᱚᱱ ᱮᱨᱟ ᱥᱟᱶᱛᱮ ᱟᱡ ᱟᱭᱳ᱾ ᱵᱟᱝᱟ ᱢᱟ, ᱱᱟᱥᱮᱱᱟᱜ ᱡᱩᱫᱤ ᱟᱢ ᱛᱮᱜᱮ ᱟᱢ ᱩᱯᱨᱩᱢᱮᱢ ᱞᱟᱹᱭ ᱛᱟᱢᱟ ᱢᱟ᱾ ᱤᱧᱟᱹᱜ ᱧᱩᱛᱩᱢ ᱫᱚ ᱨᱟᱱᱤ ᱠᱤᱥᱠᱩ, ᱟᱡᱨᱮᱱ ᱠᱩᱲᱤ ᱠᱟᱹᱱᱟᱹᱧ ᱞᱟᱹᱴᱩᱭᱤᱡ᱾ ᱤᱧ ᱜᱚᱜᱚᱣᱟᱜ ᱱᱚᱣᱟ ᱜᱷᱚᱴᱚᱱᱟ ᱡᱟ ᱜᱷᱚᱴᱟᱣ ᱠᱟᱱᱟ, ᱤᱧ ᱜᱚᱜᱚ ᱫᱚ ᱱᱚᱜᱼᱚᱭ ᱚᱲᱟᱜ ᱨᱮᱜᱮ ᱢᱚᱡᱽ ᱚᱠᱚᱡ ᱡᱚᱢ ᱧᱩ ᱠᱟᱛᱮᱫ ᱠᱤᱱ ᱜᱤᱛᱤᱡ ᱵᱟᱲᱟᱣ ᱠᱟᱱ ᱛᱟᱦᱮᱸᱜᱼᱟ, ᱜᱚᱲᱚᱢ ᱜᱤᱫᱽᱨᱟᱹ ᱱᱤᱭᱟᱹ᱾ ᱟᱨ ᱩᱱᱤ ᱞᱚᱠᱠᱷᱤᱨᱟᱢ ᱢᱟᱨᱰᱤ ᱫᱚ ᱱᱚᱜᱼᱚᱭ ᱮ ᱦᱮᱡ ᱮᱱᱟ, ᱤᱧ ᱜᱚᱜᱚ ᱪᱮᱫ ᱦᱚᱸ ᱵᱟᱭ ᱵᱟᱲᱟᱭᱟ ᱚᱱᱟ ᱨᱮᱱᱟᱜ ᱜᱷᱚᱴᱚᱱᱟ᱾ ᱟᱨ ᱩᱱᱤ ᱫᱚ ᱪᱩᱡᱷᱤ ᱚᱲᱟᱜ ᱛᱮ ᱦᱮᱡ ᱮᱱᱟ ᱞᱟᱹᱴᱩ ᱯᱟᱨᱟ ᱠᱟᱹᱯᱤ ᱟᱹᱜᱩ ᱠᱟᱛᱮᱫ, ᱟᱨ ᱤᱧ ᱜᱚᱜᱚ ᱚᱲᱟᱜ ᱠᱷᱚᱡ ᱫᱷᱟᱲ ᱫᱷᱟᱲ ᱠᱚᱨᱮ ᱚᱨ ᱩᱰᱩᱠ ᱤᱫᱤ ᱠᱮᱫᱮᱭᱟ᱾ ᱤᱫᱤ ᱠᱮᱫᱮᱭᱟᱭ, ᱦᱚᱲ ᱛᱟᱞᱟᱨᱮ ᱟᱞᱟᱭ ᱠᱮᱫᱮᱭᱟᱭ, ᱪᱮᱫ ᱮ ᱪᱤᱠᱟ ᱠᱮᱫᱟ ᱵᱟᱭ ᱪᱤᱠᱟ ᱠᱮᱫᱟ ᱟᱡ ᱜᱮᱭ ᱵᱟᱲᱟᱭᱟ᱾ ᱟᱫᱚ ᱵᱤᱴᱤ, ᱡᱚᱠᱷᱚᱱ ᱟᱢ ᱟᱭᱳ ᱜᱚᱦᱚᱲ ᱤᱫᱤ ᱠᱮᱫᱮᱭᱟ, ᱟᱢ ᱫᱚᱢ ᱛᱟᱦᱮᱸ ᱠᱟᱱᱟ ᱥᱮ ᱵᱟᱝ ᱚᱲᱟᱜ ᱨᱮ? ᱠᱟᱹᱴᱤᱡ ᱡᱳᱨ ᱧᱚᱜ ᱛᱮ ᱞᱟᱹᱭ ᱢᱮ᱾ ᱦᱮᱸ, ᱚᱲᱟᱜ ᱨᱮᱜᱤᱧ ᱛᱟᱦᱮᱸ ᱠᱟᱱᱟ, ᱤᱧ ᱦᱚᱸ ᱵᱚᱛᱚᱨ ᱛᱮ ᱵᱟᱹᱧ ᱩᱰᱩᱠ ᱫᱟᱲᱮᱭᱟᱫᱟ, ᱫᱷᱟᱢᱠᱟᱣ ᱛᱮ ᱤᱧ ᱦᱚᱸ᱾ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱚᱱᱮ ᱮᱱᱟᱱ ᱨᱤᱧ ᱢᱮᱱ ᱠᱮᱫ ᱞᱮᱠᱟ, ᱡᱟᱦᱟᱸ ᱟᱭᱟᱜ ᱵᱚᱸᱜᱟ ᱵᱚᱸᱜᱟ ᱞᱟᱹᱜᱤᱫ ᱡᱟᱦᱟᱸ ᱞᱮᱠᱟ ᱟᱠᱚ ᱚᱨ ᱩᱰᱩᱠ ᱠᱚᱣᱟ ᱠᱚ, ᱡᱟᱦᱟᱸ ᱞᱮᱠᱟ ᱢᱮᱨᱚᱢ ᱠᱚ, ᱵᱚᱫᱟ ᱠᱚ, ᱚᱱᱠᱟᱜᱮ ᱮᱱᱟᱱᱮ ᱞᱟᱹᱭ ᱠᱮᱫ ᱜᱮᱭᱟ, ᱥᱴᱮᱴᱢᱮᱱᱴ ᱠᱚ ᱮᱢ ᱠᱮᱫ ᱜᱮᱭᱟ, ᱡᱟᱦᱟᱸᱭ ᱫᱚ ᱰᱚᱞᱤ ᱥᱚᱨᱮᱱ ᱦᱚᱸ ᱟᱨ ᱱᱩᱭ ᱡᱟᱦᱟᱸᱭ ᱞᱩᱫᱽᱜᱤ ᱠᱤᱥᱠᱩ ᱦᱚᱸ ᱚᱲᱟᱜ ᱨᱮ ᱵᱟᱝᱢᱟ ᱟᱡᱨᱮᱱ ᱜᱚᱲᱚᱢ ᱥᱟᱞᱟᱜ ᱮ ᱛᱟᱦᱮᱸ ᱠᱟᱱᱟ, ᱟᱨ ᱚᱸᱰᱮ ᱠᱷᱚᱡ ᱦᱚᱸᱠᱚ ᱚᱨ ᱩᱰᱩᱠ ᱠᱮᱫᱮᱭᱟ ᱟᱨ ᱰᱚᱞᱤ ᱦᱚᱸᱠᱚ ᱚᱨ ᱩᱰᱩᱠ ᱠᱮᱫᱮᱭᱟ᱾ ᱚᱨ ᱩᱰᱩᱠ ᱠᱟᱛᱮᱫ ᱩᱱᱠᱤᱱᱮ ᱵᱚᱸᱜᱟ ᱠᱮᱫ ᱠᱤᱱᱟᱹ᱾ ᱥᱮ ᱚᱱᱟ ᱜᱮ ᱠᱟᱛᱷᱟ ᱢᱮᱱᱚᱜᱼᱟ, ᱡᱟᱦᱟᱸ ᱫᱚ ᱫᱤᱥᱚᱢ ᱨᱮᱱ ᱢᱟᱱᱣᱟ ᱠᱚᱴᱷᱮᱱ ᱱᱚᱣᱟ ᱜᱮ ᱠᱟᱛᱷᱟ ᱨᱚᱲᱚᱜᱼᱟ, ᱡᱟᱦᱟᱸ ᱱᱚᱰᱮ ᱟᱞᱟᱭ ᱠᱮᱫ ᱠᱤᱱᱟᱹ ᱢᱮᱱᱛᱮ ᱱᱩᱭ ᱵᱤᱴᱤᱭ ᱞᱟᱹᱭᱮᱜᱼᱟ᱾ ᱨᱟᱢᱞᱟᱞ, ᱟᱹᱰᱤ ᱦᱟᱦᱟᱲᱟᱧ ᱵᱩᱡᱷᱟᱹᱣᱮᱜᱼᱟ᱾ ᱦᱚᱯᱚᱱ ᱮᱨᱟᱛ ᱢᱮᱱᱟᱭᱟ ᱚᱲᱟᱜ ᱨᱮ, ᱚᱲᱟᱜ ᱨᱮ ᱮᱸᱜᱟᱛ ᱦᱚᱸ ᱢᱮᱱᱟᱭᱟ᱾ ᱱᱚᱝᱠᱟᱱ ᱚᱠᱛᱚ ᱨᱮ ᱢᱤᱫᱴᱟᱝ ᱱᱚᱝᱠᱟᱱ ᱢᱟᱹᱱᱢᱤ ᱟᱡ ᱨᱮᱱ ᱵᱚᱸᱜᱟ ᱵᱩᱨᱩ ᱫᱮᱵᱟ ᱥᱮᱵᱟ ᱥᱮ ᱟᱭᱟᱜ ᱢᱚᱱᱮ ᱨᱮᱱᱟᱜ ᱟᱥᱟ ᱯᱩᱨᱚᱱ ᱞᱟᱹᱜᱤᱫ ᱛᱮ ᱜᱚᱦᱚᱲ ᱩᱰᱩᱠ ᱠᱟᱛᱮ ᱢᱟᱜ ᱠᱮᱫᱮᱭᱟᱭ᱾ ᱚᱱᱟᱢ ᱧᱮᱞ ᱞᱮᱫᱼᱟ ᱵᱤᱴᱤ? ᱫᱟᱞ ᱛᱚᱞ ᱴᱷᱮᱱᱮᱢ ᱪᱟᱞᱟᱣ ᱞᱮᱱᱟ ᱥᱮ ᱵᱟᱝᱟ? ᱵᱟᱹᱧ ᱪᱟᱞᱟᱣ ᱠᱟᱱᱟ᱾ ᱵᱟᱢ ᱪᱟᱞᱟᱣ ᱠᱟᱱᱟ? ᱵᱟᱹᱧ ᱪᱟᱞᱟᱣ ᱫᱟᱲᱮ ᱠᱟᱫᱟ ᱵᱚᱛᱚᱨ ᱛᱮ᱾ ᱵᱚᱛᱚᱨ ᱛᱮ? ᱡᱳᱨ ᱧᱚᱜ ᱛᱮ ᱞᱟᱹᱭ ᱢᱮ, ᱡᱳᱨ ᱛᱮ᱾ ᱚᱲᱟᱜ ᱠᱷᱚᱡ ᱵᱟᱠᱚ ᱩᱰᱩᱠ ᱦᱚᱪᱚ ᱠᱟᱫᱤᱧᱟ, ᱢᱤᱛᱟᱹᱧ ᱠᱟᱱᱟ ᱠᱚ, "ᱟᱢ ᱦᱚᱸᱠᱚ ᱥᱟᱵ ᱢᱮᱭᱟ, ᱟᱢ ᱜᱚᱜᱚ ᱥᱟᱶᱛᱮ ᱟᱢ ᱦᱚᱸᱠᱚ ᱜᱚᱡ ᱢᱮᱭᱟ᱾" ᱢᱟᱱᱮ ᱡᱤᱣᱤ ᱵᱚᱛᱚᱨ ᱠᱷᱟᱹᱛᱤᱨ ᱜᱮ ᱵᱟᱢ ᱪᱟᱞᱟᱣ ᱞᱮᱱᱟ? ᱡᱤᱣᱤ ᱵᱚᱛᱚᱨ ᱠᱟᱛᱮ ᱜᱮ ᱵᱟᱹᱧ ᱪᱟᱞᱟᱣ ᱠᱟᱱᱟ᱾ ᱪᱮᱫ ᱮᱢ ᱞᱟᱹᱭᱟ ᱛᱮᱦᱮᱧ ᱴᱤᱵᱷᱤ ᱫᱤᱥᱚᱢ ᱛᱟᱞᱟᱛᱮ ᱟᱢ ᱠᱚ ᱧᱮᱞ ᱢᱮᱭᱟ, ᱫᱤᱠᱩ ᱪᱮᱱᱮᱞ ᱨᱮᱢᱟᱢ ᱧᱮᱞ ᱟᱠᱟᱫ ᱜᱮ, ᱫᱤᱠᱩ ᱪᱮᱱᱮᱞ ᱮᱢ ᱞᱟᱹᱭ ᱟᱠᱟᱫ ᱜᱮᱭᱟ᱾ ᱤᱧ ᱜᱚᱜᱚ ᱵᱤᱱᱟᱹ ᱫᱩᱥᱤ ᱛᱮ ᱱᱚᱝᱠᱟ ᱠᱚ ᱜᱚᱡ ᱠᱟᱫᱮᱭᱟ, ᱩᱱᱠᱩ ᱦᱚᱲᱟᱜ ᱡᱮᱢᱚᱱ ᱯᱷᱟᱹᱥᱤ ᱦᱩᱭᱩᱜ ᱛᱟᱠᱚ, ᱯᱷᱟᱹᱥᱤ ᱥᱟᱡᱟᱧ ᱠᱷᱚᱡᱚᱜ ᱠᱟᱱᱟ ᱤᱧ ᱫᱚ᱾ ᱟᱪᱪᱷᱟ ᱜᱚᱜᱚ, ᱟᱢ ᱢᱟ ᱦᱟᱸᱜ ᱩᱱᱤ ᱞᱩᱫᱽᱜᱤ ᱨᱮᱱ ᱟᱡ ᱜᱚᱜᱚ ᱠᱟᱱᱟᱢ ᱛᱚ? ᱦᱮᱸ᱾ 10 ᱢᱟᱥ 10 ᱫᱤᱱ ᱟᱢᱟᱜ ᱞᱟᱡ ᱨᱮᱭ ᱛᱟᱦᱮᱸ ᱠᱟᱱᱟ, ᱚᱱᱟ ᱯᱚᱨᱮ ᱦᱚᱸ ᱟᱢᱟᱜ ᱟᱧᱪᱟᱨ ᱫᱟᱱᱟᱝ ᱨᱮ ᱜᱩᱸᱜᱩᱫ ᱠᱟᱛᱮᱢ ᱦᱟᱨᱟ ᱵᱩᱨᱩ ᱠᱮᱫᱮᱭᱟ, ᱢᱮᱱᱠᱷᱟᱱ ᱟᱢ ᱥᱟᱢᱟᱝ ᱨᱮᱠᱚ ᱚᱨ ᱩᱰᱩᱠ ᱠᱮᱫᱮᱭᱟ ᱟᱨ ᱠᱚ ᱢᱟᱜ ᱠᱮᱫᱮᱭᱟ ᱥᱮ ᱥᱟᱢᱟᱜ ᱠᱮᱫᱮᱭᱟ, ᱱᱚᱝᱠᱟᱱᱟᱜ ᱡᱟᱦᱟᱸ ᱜᱷᱚᱴᱚᱱᱟ ᱜᱷᱚᱴᱟᱜ ᱠᱟᱱᱟ, ᱱᱚᱣᱟ ᱪᱮᱛᱟᱱ ᱨᱮ ᱚᱠᱟ ᱞᱮᱠᱟ ᱡᱤᱣᱤ ᱨᱟᱜ ᱮᱫ ᱛᱟᱢᱟ ᱟᱨ ᱪᱮᱫ ᱮᱢ ᱢᱮᱱᱟ? ᱡᱤᱣᱤ ᱫᱚᱭ ᱨᱟᱜᱽ ᱛᱤᱧ ᱜᱮᱭᱟ, ᱟᱫᱚ ᱪᱮᱫ ᱤᱧ ᱪᱤᱠᱟᱹᱭᱟ, ᱩᱱᱟᱹᱜ ᱜᱟᱱ ᱦᱚᱲ, ᱦᱮᱸ? ᱯᱟᱲᱟ ᱨᱮ ᱡᱚᱛᱚ ᱦᱚᱲ, ᱟᱨ ᱤᱧ ᱵᱩᱰᱷᱤ ᱫᱟᱲᱮ ᱢᱮᱱᱟᱜ ᱛᱤᱧᱟᱹ? ᱦᱮᱸ? ᱦᱮᱸ? ᱵᱟᱝ ᱮᱱᱛᱮ ᱦᱟᱱᱛᱮᱱ ᱠᱚ, ᱦᱟᱱᱛᱮᱱ ᱠᱚ, ᱦᱟᱱᱛᱮᱱ ᱠᱚ, ᱦᱟᱱᱛᱮᱱ ᱠᱚ᱾ ᱦᱮᱸ, ᱧᱮᱧᱮᱞᱤᱭᱟᱹ ᱠᱚ ᱢᱟᱱᱮ ᱞᱟᱹᱭ ᱫᱚᱭ ᱞᱟᱹᱭᱮᱜᱼᱟ, ᱢᱟᱱᱮ ᱡᱷᱚᱛᱚ ᱦᱚᱲ ᱫᱚ ᱵᱟᱝᱟ, ᱛᱟᱭᱚᱢ ᱨᱮᱱ ᱫᱟᱹᱭ ᱠᱚ ᱢᱮᱱᱮᱜᱼᱟ, ᱡᱷᱚᱛᱚ ᱦᱚᱲ ᱫᱚ ᱵᱟᱝᱟ, ᱠᱤᱪᱷᱩ ᱦᱚᱲ᱾ ᱦᱟᱱᱛᱮᱱ ᱠᱚ ᱵᱚᱞᱮ ᱡᱚᱛᱚ ᱦᱚᱲ᱾ ᱦᱟᱱᱛᱮᱱ ᱠᱚ᱾ ᱦᱮᱸ, ᱱᱚᱛᱮᱱ ᱠᱚ ᱫᱚ ᱵᱟᱝ ᱵᱚᱞᱮ, ᱦᱟᱱᱛᱮᱱ ᱠᱚ ᱡᱚᱛᱚ ᱦᱚᱲ᱾ ᱴᱚᱞᱟ ᱫᱚ ᱠᱟᱹᱡ ᱦᱟᱹᱴᱤᱧ ᱧᱚᱜ ᱜᱮᱛᱟ ᱯᱮᱭᱟ ᱥᱮ ᱚᱠᱟ ᱞᱮᱠᱟ? ᱵᱟᱝ ᱦᱟᱹᱴᱤᱧᱟ, ᱢᱤᱫ ᱜᱮᱭᱟ ᱢᱤᱫ ᱫᱚ᱾ ᱟᱫᱚ ᱱᱤᱛᱚᱜ ᱦᱟᱹᱴᱤᱧᱚᱜ ᱠᱟᱱᱟ ᱱᱤᱛᱚᱜ᱾ ᱦᱳᱭ, ᱢᱟᱱᱮ ᱵᱩᱡᱩᱜ ᱠᱟᱱᱟ ᱡᱮ ᱱᱩᱭ ᱫᱮᱵᱟᱝᱥᱤ ᱡᱟᱦᱟᱸᱭ ᱠᱚ ᱢᱮᱱᱮᱜᱼᱟ, ᱱᱩᱭ ᱟᱡ ᱨᱮᱱ ᱡᱟᱦᱟᱸ ᱛᱤᱱᱟᱹᱜ ᱴᱤᱢᱮ ᱜᱚᱴᱷᱚᱱ ᱟᱠᱟᱫ ᱠᱚᱣᱟ, ᱡᱟᱦᱟᱸ ᱛᱤᱱᱟᱹᱜ ᱟᱡ ᱵᱚᱰᱤ ᱵᱮᱱᱟᱣ ᱟᱠᱟᱱ ᱛᱟᱭᱟ, ᱩᱱᱠᱩ ᱠᱚ ᱟᱛᱮᱫ ᱜᱮ ᱱᱚᱣᱟ ᱠᱚᱭ ᱠᱟᱹᱢᱤ ᱠᱟᱱᱟ ᱢᱮᱱᱛᱮ᱾ ᱢᱮᱱᱠᱷᱟᱱ ᱱᱩᱠᱩ ᱡᱟᱦᱟᱸ ᱱᱤᱛᱚᱜ ᱠᱚ ᱥᱚᱫᱚᱨ ᱟᱠᱟᱱ, ᱥᱟᱹᱨᱤᱭᱟᱜ ᱨᱚᱲ ᱞᱟᱹᱜᱤᱫ, ᱥᱟᱹᱨᱤᱭᱟᱜ ᱥᱚᱫᱚᱨ ᱞᱟᱹᱜᱤᱫ ᱱᱩᱠᱩ ᱫᱚ ᱥᱟᱱᱟᱢ ᱦᱚᱲ ᱜᱮ ᱱᱤᱨᱚᱯᱚᱨᱟᱫᱷ ᱠᱟᱱᱟ ᱠᱚ ᱢᱮᱱᱛᱮ, ᱟᱨ ᱥᱟᱱᱟᱢ ᱦᱚᱲ ᱜᱮ ᱱᱩᱠᱩ ᱫᱚ ᱫᱮᱵᱟᱝᱥᱤ ᱞᱚᱠᱠᱷᱤᱨᱟᱢ ᱢᱟᱱᱰᱤ ᱱᱩᱭ ᱵᱤᱨᱳᱫᱷ ᱞᱟᱹᱜᱤᱫ ᱱᱩᱠᱩ ᱥᱟᱱᱟᱢ ᱦᱚᱲᱟᱜ ᱚᱱᱛᱚᱨ ᱡᱤᱣᱤ ᱞᱚᱜ ᱠᱟᱱᱟ ᱟᱨ ᱱᱩᱠᱩ ᱫᱚ ᱮᱠᱟᱞ ᱜᱮ ᱵᱟᱠᱚ ᱥᱟᱦᱟᱣᱮ ᱠᱟᱱᱟ ᱢᱮᱱᱛᱮ ᱱᱤᱛᱚᱜᱟᱜ ᱜᱨᱟᱣᱩᱱᱰ ᱡᱤᱨᱳ ᱨᱤᱯᱳᱨᱴ᱾ ᱦᱳᱭ᱾ ᱡᱚᱛᱚ ᱦᱚᱲᱟᱜ ᱞᱚᱜᱼᱟ ᱱᱤᱛᱚᱜ ᱫᱚ᱾ ᱦᱮᱸ? ᱧᱮᱧᱮᱞᱤᱭᱟᱹ ᱠᱚ, ᱟᱸᱡᱚᱢ ᱟᱸᱡᱚᱢ ᱛᱮ ᱟᱯᱮ ᱦᱚᱸ ᱯᱟᱞᱮ ᱯᱮ ᱢᱚᱠᱚᱧ ᱜᱚᱫ ᱮᱱᱟ᱾ ᱟᱹᱞᱤᱧ ᱦᱚᱸ ᱱᱩᱠᱩ ᱠᱚᱣᱟᱜ ᱠᱟᱛᱷᱟ ᱟᱸᱡᱚᱢ ᱟᱸᱡᱚᱢ ᱛᱮᱞᱤᱧ ᱢᱚᱠᱚᱧ ᱮᱱᱟ ᱛᱮᱦᱮᱧ ᱫᱚ᱾ ᱪᱮᱫᱟᱜ ᱵᱟᱝᱢᱟ ᱟᱯᱮ ᱦᱚᱭᱛᱳ ᱵᱟᱯᱮ ᱵᱟᱰᱟᱭᱟ, ᱥᱮᱛᱟᱜ ᱨᱮᱞᱤᱧ ᱦᱮᱡ ᱟᱠᱟᱱᱟ᱾ ᱱᱚᱰᱮ ᱡᱟᱦᱟᱸᱭ ᱠᱚ ᱢᱮᱱᱟᱜ ᱠᱚᱣᱟ, ᱱᱩᱠᱩ ᱴᱮᱠᱟᱣ ᱫᱟᱨᱟᱢ ᱨᱮ, ᱩᱱᱠᱩ ᱠᱚ ᱥᱟᱶ ᱠᱟᱛᱷᱟ ᱞᱤᱧ ᱨᱚᱯᱚᱲ ᱠᱟᱱᱟ᱾ ᱚᱱᱟ ᱛᱟᱭᱚᱢ ᱱᱚᱣᱟ ᱟᱛᱳ ᱴᱚᱞᱟ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱶ ᱞᱤᱧ ᱨᱚᱯᱚᱲ ᱠᱟᱱᱟ᱾ ᱛᱮᱦᱮᱧ ᱱᱩᱠᱩ ᱫᱟᱹᱭ ᱛᱟᱠᱚ ᱥᱟᱱᱟᱢ ᱠᱚ ᱢᱮᱱᱟᱜ ᱠᱚᱣᱟ, ᱱᱩᱠᱩ ᱟᱹᱰᱤ ᱥᱟᱨᱦᱟᱣ᱾ ᱪᱮᱫᱟᱜ ᱵᱟᱝᱢᱟ ᱱᱩᱠᱩ ᱫᱤᱠᱩ ᱛᱮ, ᱫᱤᱠᱩ ᱪᱮᱱᱮᱞ ᱨᱮ ᱩᱱᱟᱹᱜ ᱪᱮᱦᱨᱟ ᱵᱟᱠᱚ ᱞᱟᱹᱭ ᱫᱟᱲᱮ ᱠᱟᱣᱫᱟ᱾ ᱦᱳᱭ, ᱦᱳᱭ, ᱦᱳᱭ᱾ ᱱᱚᱰᱮ ᱢᱚᱱᱮ ᱨᱮᱱᱟᱜ ᱠᱟᱛᱷᱟ, ᱡᱤᱣᱤ ᱨᱮᱱᱟᱜ ᱠᱟᱛᱷᱟ ᱠᱚ ᱞᱟᱹᱭ ᱫᱟᱲᱮᱭᱟᱜ ᱠᱟᱱᱟ᱾ ᱛᱮᱦᱮᱧ ᱠᱟᱹᱡ ᱥᱩᱨ ᱧᱚᱜ ᱤᱧ ᱦᱚᱦᱚ ᱟᱯᱮᱭᱟ, ᱪᱮᱫ ᱯᱮ ᱠᱷᱚᱡᱚᱜᱼᱟ ᱟᱯᱮ ᱡᱚᱛᱚ ᱦᱚᱲ ᱛᱮ ᱢᱤᱫ ᱛᱮ ᱡᱩᱫᱤ ᱯᱮ ᱞᱟᱹᱭᱟ? ᱮᱠᱟᱞ ᱜᱮ ᱥᱟᱱᱟᱢ ᱫᱤᱥᱚᱢ ᱦᱚᱲ, ᱟᱵᱚᱣᱟᱜ ᱡᱟᱦᱟᱸ ᱡᱟᱱᱟᱢ ᱟᱲᱟᱝ ᱠᱟᱱᱟ, ᱡᱟᱦᱟᱸ ᱟᱭᱳᱭ ᱥᱮᱬᱟ ᱟᱠᱟᱫ ᱵᱚᱱᱟ, ᱚᱱᱟ ᱟᱲᱟᱝ ᱛᱮᱠᱚ ᱨᱚᱲ ᱫᱟᱲᱮᱭᱟᱜ ᱠᱟᱱᱛᱮ ᱟᱹᱰᱤᱜᱟᱱ ᱚᱱᱛᱚᱨ ᱡᱤᱣᱤ ᱠᱟᱛᱷᱟ ᱠᱚ ᱞᱟᱹᱭᱮᱜᱼᱟ, ᱢᱮᱱᱠᱷᱟᱱ ᱫᱤᱠᱩ ᱪᱮᱱᱮᱞ ᱠᱷᱚᱱᱟᱜ ᱚᱱᱠᱟ ᱵᱟᱝ ᱯᱷᱩᱴᱮᱞᱚᱜ ᱠᱟᱱᱟ᱾ ᱛᱚ ᱚᱱᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱟᱪᱪᱷᱟ, ᱱᱟᱥᱮᱱᱟᱜ ᱜᱚᱜᱚ ᱛᱟᱠᱚᱧ ᱠᱩᱞᱤ ᱯᱮᱭᱟ, ᱫᱤᱫᱤ ᱛᱟᱠᱚ, ᱢᱤᱥᱨᱟ ᱠᱚ ᱥᱟᱱᱟᱢ ᱦᱚᱲᱤᱧ ᱠᱩᱞᱤ ᱯᱮᱭᱟ᱾ ᱥᱩᱨ ᱧᱚᱜᱚᱜ, ᱥᱩᱨ ᱧᱚᱜᱚᱜ ᱯᱮ᱾ ᱱᱚᱰᱮ ᱟᱸᱡᱚᱢ᱾ ᱟᱪᱪᱷᱟ, ᱢᱤᱫᱴᱮᱱ ᱠᱟᱛᱷᱟ ᱠᱟᱹᱴᱤᱡ ᱠᱩᱠᱞᱤ ᱥᱟᱱᱟᱧ ᱠᱟᱱᱟ, ᱡᱮ ᱱᱤᱛᱚᱜᱟᱜ ᱥᱚᱢᱚᱭ ᱨᱮ ᱟᱯᱮᱨᱮᱱ ᱡᱟᱦᱟᱸᱭ ᱵᱟᱵᱟ ᱛᱟᱠᱚ ᱢᱮᱱᱟᱜ ᱠᱚᱣᱟ, ᱱᱩᱠᱩ ᱛᱤᱱᱟᱹᱜ, ᱚᱠᱚᱭ ᱚᱠᱚᱭ ᱨᱮᱱ ᱵᱟᱵᱟ ᱦᱟᱺᱰᱤ ᱯᱟᱹᱣᱨᱟᱹ ᱠᱚ ᱧᱩᱭᱟ? ᱞᱟᱹᱭ ᱯᱮᱥᱮ, ᱛᱤ ᱛᱩᱞ ᱯᱮᱥᱮ, ᱛᱤ ᱛᱩᱞ ᱯᱮ, ᱛᱤ ᱛᱩᱞ ᱯᱮ, ᱛᱤ ᱛᱩᱞ ᱯᱮ, ᱛᱤ ᱛᱩᱞ ᱯᱮ᱾ ᱡᱚᱛᱚ ᱦᱚᱲ ᱨᱮᱱ ᱵᱟᱵᱟ ᱛᱟᱠᱚ ᱦᱟᱺᱰᱤ ᱠᱚ ᱧᱩᱭᱟ, ᱢᱮᱱᱠᱷᱟᱱ ᱟᱯᱮ ᱠᱤ ᱱᱚᱣᱟ ᱦᱟᱺᱰᱤ ᱧᱩ ᱠᱷᱟᱹᱛᱤᱨ ᱟᱯᱮᱭᱟᱜ ᱜᱷᱟᱨᱚᱸᱡᱽ ᱥᱚᱝᱥᱟᱨ ᱱᱟᱯᱟᱭ ᱢᱮᱱᱟᱜᱼᱟ, ᱥᱩᱠ ᱢᱮᱱᱟᱜᱼᱟ, ᱥᱮ ᱯᱮ ᱠᱷᱤᱡᱞᱟᱹᱜ ᱠᱟᱱᱟ? ᱵᱟᱵᱟ ᱦᱚᱲ ᱵᱟᱠᱚ ᱵᱩᱡᱷᱟᱹᱣ ᱛᱟᱞᱮᱭᱟ ᱠᱟᱛᱷᱟ ᱜᱮ᱾ ᱟᱹᱰᱤ ᱠᱚᱥᱴᱚ ᱢᱮᱱᱟᱜ ᱞᱮᱭᱟ, ᱵᱟᱵᱟ ᱦᱚᱲ ᱵᱟᱠᱚ ᱵᱩᱡᱷᱟᱹᱣ ᱛᱟᱞᱮᱭᱟ, ᱦᱟᱺᱰᱤ ᱯᱟᱹᱣᱨᱟᱹ ᱠᱚ ᱧᱩᱭ ᱜᱮᱭᱟ᱾ ᱟᱫᱚ ᱪᱮᱫ ᱮᱢ ᱢᱮᱱᱟ, ᱟᱫᱚ ᱛᱟᱦᱮᱱ ᱛᱚ ᱦᱩᱭᱩᱜ ᱛᱟᱢ ᱜᱮᱭᱟ ᱱᱚᱸᱰᱮ ᱜᱮ, ᱚᱠᱟᱛᱮᱢ ᱪᱟᱞᱟᱜᱼᱟ? ᱦᱮᱸ᱾ ᱟᱫᱚ ᱚᱱᱟᱜᱮ, ᱟᱫᱚ ᱚᱥᱟᱱᱛᱤ ᱠᱟᱛᱮ ᱦᱚᱸ ᱪᱤᱠᱟᱢ ᱛᱟᱦᱮᱱ ᱦᱩᱭᱩᱜ ᱠᱟᱱ ᱫᱚ, ᱛᱟᱦᱮᱱ ᱠᱟᱱ ᱜᱮᱭᱟᱞᱮ᱾ ᱟᱫᱚ ᱱᱤᱭᱟᱹ ᱵᱤᱥᱚᱭ ᱨᱮ ᱱᱤᱭᱟᱹ ᱡᱟ ᱦᱩᱭᱱᱟ, ᱞᱩᱠᱷᱤᱨᱟᱢ ᱜᱮ ᱠᱚᱨᱟᱣ ᱠᱮᱫᱟ, ᱟᱨ ᱞᱩᱠᱷᱤᱨᱟᱢ ᱜᱮ ᱡᱚᱛᱚ ᱜᱮ ᱱᱤᱛᱚᱜ ᱡᱚᱛᱚ ᱦᱚᱲᱮ ᱫᱚᱥ ᱪᱟᱵᱟ ᱠᱮᱫ ᱠᱚᱣᱟ, ᱵᱟᱵᱟ ᱦᱚᱲ ᱠᱚ ᱱᱤᱛᱚᱜ ᱦᱟᱺᱰᱤ ᱧᱩ ᱦᱚᱪᱚ ᱟᱠᱟᱫ ᱠᱚᱣᱟᱭ, ᱟᱨ ᱱᱟᱛᱮ ᱟᱵᱟᱨ ᱵᱤᱱᱟᱹ ᱫᱚᱥᱮ ᱫᱚᱥ ᱦᱚᱪᱚ ᱟᱠᱟᱫ ᱠᱚᱣᱟ ᱩᱱᱤ ᱫᱚ᱾ ᱪᱮᱫ ᱯᱮ ᱠᱷᱚᱡᱚᱜᱼᱟ ᱟᱯᱮ ᱥᱟᱱᱟᱢ ᱠᱚ ᱟᱛᱮ, ᱱᱚᱝᱠᱟ ᱛᱟᱭᱚᱢ ᱫᱟᱨᱟᱢ ᱨᱮ ᱟᱞᱚ ᱦᱩᱭᱩᱜ ᱢᱟ, ᱱᱚᱝᱠᱟᱱ ᱪᱮᱫ ᱯᱮ ᱠᱷᱚᱡᱟ ᱫᱤᱥᱚᱢ ᱦᱚᱲ ᱥᱟᱢᱟᱝ ᱨᱮ? ᱦᱮᱸ, ᱚᱱᱟ ᱜᱮᱞᱮ ᱠᱷᱚᱡᱚᱜ ᱠᱟᱱᱟ, ᱟᱞᱚ ᱡᱮᱱᱚ ᱦᱩᱭᱩᱜ ᱯᱚᱨᱮᱛᱮ, ᱱᱩᱭ ᱡᱮᱱᱚ ᱢᱚᱡᱽ ᱜᱮᱞᱮ ᱛᱟᱦᱮᱱ, ᱟᱨ ᱞᱩᱠᱷᱤᱨᱟᱢ ᱫᱚ ᱟᱞᱮ ᱫᱚ ᱱᱚᱰᱮ ᱫᱚ ᱵᱟᱞᱮ ᱫᱚᱦᱚᱭᱟ, ᱢᱚᱡᱽ ᱜᱮ ᱢᱚᱬᱮ ᱦᱚᱲ ᱛᱟᱞᱟ ᱨᱮᱞᱮ ᱵᱤᱪᱟᱹᱨᱮᱭᱟ, ᱡᱮ ᱱᱚᱰᱮ ᱠᱷᱚᱡ ᱞᱮ ᱤᱭᱟᱹᱭᱟ, ᱱᱚᱰᱮ ᱠᱷᱚᱡ ᱫᱚᱞᱮ ᱚᱪᱚᱜᱮᱭᱟ᱾ ᱯᱷᱟᱹᱥᱤ ᱞᱮ ᱠᱷᱚᱡᱚᱜ ᱠᱟᱱᱟ, ᱠᱤᱱᱛᱩ ᱵᱟᱠᱚ ᱮᱢᱟᱭᱟ᱾ ᱯᱷᱟᱹᱥᱤ ᱫᱚ ᱵᱟᱭ ᱟᱞᱮ ᱫᱚ ᱯᱷᱟᱹᱥᱤ ᱞᱮ ᱠᱷᱚᱡᱚᱜ ᱠᱟᱱᱟ᱾ ᱫᱤᱥᱚᱢ ᱡᱟᱠᱟᱛ ᱨᱮᱱ ᱥᱟᱱᱟᱢ ᱧᱮᱧᱮᱞᱤᱭᱟᱹ ᱠᱚ, ᱴᱤᱵᱷᱤ ᱫᱤᱥᱚᱢ ᱟᱨ ᱥᱟᱶᱛᱟ ᱮᱵᱷᱮᱱ ᱛᱟᱞᱟᱛᱮ ᱧᱮᱞᱮᱫ ᱛᱟᱵᱚᱱᱟᱯᱮ ᱦᱚᱨᱤᱥᱚᱨᱟ ᱟᱛᱳ ᱨᱮᱭᱟᱜ ᱢᱚᱛᱟᱢᱚᱛ ᱠᱚ, ᱵᱟᱹᱲᱛᱤ ᱠᱟᱭᱛᱮ ᱫᱟᱹᱭ ᱛᱟᱠᱚ, ᱢᱟᱹᱭ ᱛᱟᱠᱚ, ᱢᱤᱥᱨᱟ ᱛᱟᱠᱚ ᱠᱚ ᱢᱮᱱ ᱠᱮᱜᱼᱟ, ᱨᱟᱢᱞᱟᱞ, ᱦᱳᱭ᱾ ᱵᱟᱠᱚ ᱵᱚᱞᱚ ᱦᱚᱪᱚᱣᱟᱭᱟ ᱟᱫᱚ ᱤᱭᱟᱹ ᱫᱚ᱾ ᱮᱠᱟᱞ ᱥᱟᱹᱨᱤ ᱠᱟᱛᱷᱟ ᱠᱟᱱᱟ᱾ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱥᱟᱶᱛᱮ ᱱᱩᱭ ᱴᱤᱵᱷᱤ ᱫᱤᱥᱚᱢ ᱪᱮᱱᱮᱞ ᱯᱟᱦᱴᱟ ᱥᱮᱱ ᱠᱷᱚᱱ ᱡᱟᱦᱟᱸ ᱨᱤᱯᱳᱨᱴ ᱞᱤᱧ ᱛᱩᱢᱟᱹᱞ ᱠᱮᱜᱼᱟ, ᱦᱚᱨᱤᱥᱚᱨᱟ ᱟᱛᱳ ᱨᱮᱱ ᱡᱟᱦᱟᱸᱭ ᱱᱩᱭ ᱢᱟᱨᱟᱝ ᱫᱳᱥᱤ ᱢᱮᱱᱛᱮ ᱠᱚ ᱢᱮᱛᱟᱭ ᱠᱟᱱᱟ ᱥᱮ ᱠᱚ ᱰᱤᱢᱟᱱᱰ ᱠᱟᱱᱟ, ᱩᱱᱤ ᱫᱚ ᱦᱩᱭᱩᱜ ᱠᱟᱱᱟ ᱱᱩᱭ ᱫᱮᱵᱟᱝᱥᱤ, ᱡᱟᱦᱟᱸᱭ ᱫᱚ ᱞᱚᱠᱷᱤᱨᱟᱢ ᱢᱟᱱᱰᱤ᱾ ᱞᱚᱠᱷᱤᱨᱟᱢ ᱢᱟᱱᱰᱤ᱾ ᱦᱚᱨᱤᱥᱚᱨᱟ ᱟᱛᱳ ᱨᱮᱱᱟᱜ ᱟᱫᱚ ᱵᱟᱠᱚ ᱛᱟᱲᱟᱢ ᱦᱚᱪᱚᱣᱟᱭᱟ ᱥᱮ ᱵᱟᱠᱚ ᱵᱚᱞᱚ ᱦᱚᱪᱚᱣᱟᱭᱟ᱾ ᱨᱩᱣᱟᱹᱲ ᱞᱮᱱᱠᱷᱟᱡ ᱞᱮ ᱜᱚᱡ ᱪᱟᱵᱟ ᱯᱮᱭᱟ᱾ ᱦᱮᱸ, ᱮᱠᱷᱚᱱ ᱦᱚᱸᱧ ᱢᱮᱱᱮᱫ ᱠᱟᱱ ᱜᱮᱭᱟ᱾ ᱩᱱᱤᱭᱟᱜ ᱠᱟᱛᱷᱟ ᱛᱮᱯᱮ ᱵᱚᱛᱚᱨ ᱯᱮ ᱵᱩᱡᱷᱟᱹᱣ ᱮᱫᱟ? ᱟᱫᱚ ᱚᱲᱟᱜ ᱨᱮᱱ ᱠᱟᱱᱟᱭ, ᱞᱮ ᱵᱟᱞᱮ ᱵᱚᱛᱚᱨᱚᱜᱼᱟ ᱟᱞᱮ ᱫᱚ, ᱟᱞᱮ ᱨᱮᱱᱮ ᱜᱚᱡ ᱟᱠᱟᱫᱮᱭᱟ᱾ ᱱᱤᱛᱚᱜ ᱪᱤᱱᱛᱟᱹᱭ ᱯᱮ, ᱱᱤᱛᱚᱜ ᱪᱤᱱᱛᱟᱹᱭ ᱯᱮ, ᱩᱱᱤ ᱮᱠᱞᱟ ᱜᱮᱭᱟ᱾ ᱦᱮᱸ? ᱟᱢᱨᱮᱱ ᱠᱚᱲᱟ ᱠᱟᱱᱟᱭ, ᱟᱢ ᱠᱚᱲᱟ ᱛᱟᱦᱮᱸ ᱛᱩᱞᱩᱡ ᱩᱱᱤ ᱦᱚᱯᱚᱱ ᱮᱨᱟᱢ ᱮ ᱡᱚᱢ ᱠᱮᱫᱮ, ᱚᱱᱟ ᱫᱚ ᱵᱟᱢ ᱞᱟᱹᱭ ᱫᱟᱲᱮᱭᱟᱜᱼᱟ᱾ ᱦᱮᱸ ᱛᱚ, ᱟᱫᱚ ᱚᱱᱟ ᱢᱟᱧ ᱨᱚᱲᱮᱫ ᱠᱟᱱ ᱜᱮᱪᱚ᱾ ᱟᱡ ᱱᱤᱡᱮ ᱦᱚᱯᱚᱱ ᱛᱮᱫ ᱩᱱᱤ ᱨᱮ ᱚᱱᱟ ᱚᱲᱟᱜ ᱨᱮ ᱢᱮᱱᱟᱭᱟ, ᱚᱱᱟ ᱵᱟᱹᱧ ᱢᱮᱛᱟᱢ ᱠᱟᱱᱟ, ᱩᱱᱤ ᱨᱮᱱ ᱧᱮᱧᱮᱞᱤᱭᱟᱹ ᱠᱚ, ᱟᱹᱰᱤ ᱵᱟᱹᱲᱛᱤ ᱤᱫᱤᱜ ᱠᱟᱱᱟ᱾ ᱦᱳᱭ᱾ ᱚᱠᱛᱚ ᱦᱚᱸ ᱯᱚᱞᱚᱢ ᱤᱫᱤᱭᱮᱱᱟ ᱟᱹᱰᱤ ᱟᱭᱢᱟ᱾ ᱫᱟᱨᱟᱭ ᱠᱟᱱ ᱫᱤᱱ ᱨᱮ ᱟᱨᱚ ᱞᱤᱧ ᱦᱤᱡᱩᱜᱼᱟ᱾ ᱦᱳᱭ᱾ ᱨᱟᱢᱞᱟᱞ, ᱟᱨᱚ ᱞᱟᱝ ᱦᱤᱡᱩᱜᱼᱟ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱛᱚ ᱮᱠᱟᱞ ᱜᱮ ᱡᱟᱦᱟᱸ ᱮᱱᱟᱱ ᱨᱮᱞᱤᱧ ᱵᱚᱞᱚ ᱟᱠᱟᱱᱟ, ᱴᱤᱵᱷᱤ ᱫᱤᱥᱚᱢ ᱫᱟ ᱛᱟᱹᱞᱤᱧ ᱥᱟᱶᱛᱮ ᱱᱚᱣᱟ ᱥᱟᱶᱛᱟ ᱮᱵᱷᱮᱱ ᱟᱨ ᱴᱤᱵᱷᱤ ᱫᱤᱥᱚᱢ ᱠᱷᱚᱱ ᱵᱚᱱ ᱧᱮᱞ ᱧᱟᱢᱮᱜᱼᱟ᱾ ᱮᱱᱟᱱ ᱠᱷᱚᱱ ᱨᱤᱯᱳᱨᱴᱤᱝ ᱞᱤᱧ ᱦᱟᱛᱟᱣᱮᱜᱼᱟ, ᱯᱟᱥᱟᱯᱟᱥᱤ ᱟᱹᱛᱩ ᱦᱚᱸᱞᱤᱧ ᱪᱟᱞᱟᱣ ᱮᱱᱟ, ᱥᱟᱶᱛᱮ ᱦᱚᱨᱤᱥᱚᱨᱟ ᱟᱹᱛᱩ ᱨᱮᱱᱟᱜ A to Z ground report ᱱᱚᱣᱟ ᱴᱤᱵᱷᱤ ᱫᱤᱥᱚᱢ ᱟᱨ ᱥᱟᱶᱛᱟ ᱮᱵᱷᱮᱱ ᱠᱷᱚᱱ ᱛᱚᱸᱜᱮ ᱜᱮ ᱛᱟᱦᱮᱱᱟ᱾ ᱟᱨ ᱛᱟᱭᱚᱢ ᱫᱟᱨᱟᱢ ᱦᱚᱸᱞᱤᱧ ᱦᱤᱡᱩᱜᱼᱟ, ᱫᱤᱥᱚᱢ ᱦᱚᱲ ᱠᱚ ᱱᱚᱣᱟ ᱠᱟᱛᱷᱟ ᱞᱤᱧ ᱮᱢᱟ ᱵᱚᱱ ᱠᱟᱱᱟ᱾ ᱡᱚᱛ ᱵᱷᱳᱨ ᱦᱟᱹᱵᱤᱡ ᱱᱚᱣᱟ ᱨᱮᱱᱟᱜ ᱡᱟᱦᱟᱸ ᱩᱴᱠᱟᱹ ᱯᱟᱴᱠᱟ ᱠᱟᱛᱷᱟ ᱠᱚ ᱵᱟᱝ ᱥᱚᱡᱷᱮᱜ ᱠᱟᱱ, ᱵᱟᱝ ᱨᱤᱞᱟᱹᱢᱟᱞᱟᱜ ᱠᱟᱱ᱾ ᱢᱟ ᱫᱟᱫᱟ᱾ ᱪᱟᱞᱟᱣ ᱪᱟᱞᱟᱣ ᱛᱮ ᱢᱤᱫᱴᱟᱝ ᱠᱟᱛᱷᱟᱧ ᱞᱟᱹᱭᱟ᱾ ᱦᱳᱭ᱾ ᱨᱚᱜᱷᱩᱱᱟᱛᱷ ᱢᱩᱨᱢᱩ, ᱢᱮᱱᱫᱚ ᱯᱚᱱᱰᱤᱛ ᱨᱚᱜᱷᱩᱱᱟᱛᱷ ᱢᱩᱨᱢᱩ ᱢᱤᱫᱴᱟᱝ ᱠᱟᱛᱷᱟᱭ ᱞᱟᱹᱭ ᱞᱮᱜᱼᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ, ᱟᱢᱨᱮᱱ ᱵᱚᱠᱚ ᱵᱚᱭᱦᱟ ᱢᱮᱱᱟᱜ ᱠᱚᱣᱟ, ᱟᱢ ᱦᱚᱸᱢ ᱛᱟᱦᱮᱱᱟ᱾" ᱟᱨ ᱢᱤᱫᱴᱟᱝ ᱠᱟᱛᱷᱟ ᱟᱸᱡᱚᱢ ᱩᱭᱦᱟᱹᱨ ᱜᱚᱫᱟᱹᱧ, "ᱥᱤᱞᱤ ᱥᱩᱛᱟᱹᱢ ᱛᱮ ᱛᱚᱯᱚᱞᱚᱜᱼᱟ ᱵᱚᱫᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱨᱮᱱ ᱦᱚᱲ᱾" ᱢᱟ ᱮᱱᱠᱷᱟᱱ ᱧᱮᱧᱮᱞᱤᱭᱟᱹ ᱠᱚ, ᱛᱮᱦᱮᱧ ᱫᱚ ᱱᱚᱝᱠᱟ ᱜᱮ᱾ ᱦᱳᱭ᱾ ᱟᱨ ᱞᱟᱝ ᱦᱤᱡᱩᱜᱼᱟ ᱨᱟᱢᱞᱟᱞ ᱛᱟᱭᱚᱢ ᱫᱟᱨᱟᱢ ᱛᱮ᱾ ᱦᱳᱭ, ᱱᱤᱦᱟᱹᱛᱤ, ᱱᱤᱦᱟᱹᱛᱤ᱾ ᱥᱟᱱᱟᱢ ᱠᱚ ᱢᱟ ᱡᱚᱦᱟᱨ ᱥᱟᱱᱟᱢ ᱫᱤᱥᱚᱢ ᱦᱚᱲ ᱠᱚ, ᱥᱟᱶᱛᱮ ᱛᱮᱦᱮᱧ ᱡᱟᱦᱟᱸ ᱱᱚᱰᱮ ᱩᱱᱟᱹᱜ ᱜᱟᱱ ᱟᱠᱚ ᱥᱟᱱᱟᱢ ᱠᱚ ᱡᱚᱦᱟᱨ᱾ ᱦᱳᱭ, ᱢᱟ ᱡᱚᱦᱟᱨ ᱜᱮ᱾ ᱦᱳᱭ᱾